ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱰᱟᱠᱛᱟᱨ ᱵᱤᱢᱚᱞ ᱦᱮᱢᱵᱨᱚᱢ ᱮᱴᱟᱜ ᱡᱟᱹᱛᱤ ᱠᱩᱲᱤ ᱵᱟᱯᱞᱟ ᱠᱮᱫᱮ ᱠᱷᱟᱹᱛᱤᱨ ᱛᱮ ᱡᱚᱢ ᱡᱟᱹᱛᱤ ᱦᱩᱭᱮᱱᱟ᱾ 1977 ᱥᱟᱞ ᱨᱮ ᱯᱮ ᱥᱤᱧ ᱯᱮ ᱧᱤᱫᱟᱹ ᱨᱮ ᱴᱷᱟᱲᱚ ᱜᱚᱴᱟ ᱞᱮᱫ ᱠᱟᱛᱷᱟ ᱛᱟᱹᱯᱩᱜᱚᱜ ᱠᱟᱱ ᱞᱮᱠᱟ ᱵᱩᱡᱷᱟᱹᱜ ᱠᱟᱱᱟ᱾ ᱩᱢᱤᱨᱫᱟ ᱰᱟᱹᱦᱤ ᱨᱮ ᱢᱟᱨᱟᱝ ᱫᱩᱯᱲᱩᱵ ᱦᱩᱭ ᱥᱟᱹᱛ ᱮᱱᱟ᱾ ᱟᱹᱫᱤᱵᱟᱹᱥᱤ ᱥᱤᱠᱟᱹᱨᱤᱭᱟᱹ ᱜᱟᱶᱛᱟ ᱦᱚᱛᱮᱛᱮ ᱥᱟᱯᱲᱟᱣ ᱞᱮᱱᱟ ᱢᱤᱫ ᱢᱟᱦᱟ ᱨᱮᱱᱟᱜ ᱡᱚᱥ ᱛᱩᱧ ᱦᱮᱯᱮᱨᱟᱣ᱾ ᱡᱷᱟᱲᱠᱷᱚᱸᱰ ᱨᱟᱡᱽᱡᱚ ᱯᱩᱨᱵᱚ ᱥᱤᱝᱵᱷᱩᱢ ᱡᱮᱞᱟ ᱪᱟᱠᱩᱞᱤᱭᱟ ᱵᱞᱚᱠ ᱵᱮᱸᱛ ᱯᱚᱧᱪᱟᱭᱮᱛ ᱨᱮᱱᱟᱜ ᱠᱟᱱᱤᱢᱚᱦᱩᱞᱤ ᱟᱛᱩ ᱨᱮ ᱢᱤᱫ ᱥᱟᱶᱛᱟ ᱟᱹᱨᱤ ᱫᱩᱯᱲᱩᱵ ᱦᱩᱭᱮᱱᱟ᱾ ᱱᱚᱣᱟ ᱫᱩᱯᱲᱩᱵ ᱨᱮᱱᱟᱜ ᱢᱩᱞ ᱠᱟᱨᱚᱱ ᱫᱚ ᱱᱚᱣᱟ ᱠᱟᱱᱤᱢᱚᱦᱩᱞᱤ ᱟᱛᱩ ᱨᱤᱱᱤᱡ ᱰᱚᱠᱴᱚᱨ ᱵᱤᱢᱚᱞ ᱦᱮᱢᱵᱨᱚᱢ ᱮᱴᱟᱜ ᱡᱟᱹᱛ ᱨᱤᱱᱤᱡ ᱛᱤᱨᱞᱟᱹ ᱥᱚᱱᱛᱳᱥᱤ ᱴᱚᱯᱯᱚᱭ ᱵᱟᱯᱞᱟ ᱟᱠᱟᱫᱮᱭᱟ᱾ ᱟᱨ ᱚᱱᱟ ᱠᱷᱟᱹᱛᱤᱨ ᱛᱮᱜᱮ ᱥᱟᱱᱛᱟᱲᱤ ᱥᱮᱨᱣᱟ ᱟᱹᱨᱤᱪᱟᱹᱞᱤ ᱛᱟᱞᱟᱛᱮ ᱠᱟᱱᱤᱢᱚᱦᱩᱞᱤ ᱢᱟᱹᱡᱷᱤ ᱥᱟᱶᱛᱮ ᱟᱡ ᱨᱮᱱ ᱯᱩᱲᱥᱤ ᱢᱟᱹᱡᱷᱤ ᱟᱨ ᱦᱚᱯᱚᱱ ᱠᱚ ᱟᱛᱮ ᱵᱚᱸᱜᱟ ᱵᱩᱨᱩ ᱱᱮᱭᱟᱢ ᱱᱮᱢᱟᱪᱟᱨ ᱛᱟᱞᱟᱛᱮ ᱫᱤᱠᱩ ᱛᱤᱨᱞᱟᱹ ᱵᱟᱹᱦᱩ ᱠᱚ ᱡᱚᱢ ᱡᱟᱹᱛ ᱛᱟᱞᱟ ᱠᱮᱫᱮᱭᱟ᱾ ᱫᱮᱞᱟ ᱮᱸᱰᱮᱠᱷᱟᱱ ᱟᱛᱳ ᱢᱟᱹᱡᱷᱤ ᱡᱟᱦᱟᱸᱭ ᱦᱚᱛᱮᱡ ᱛᱮ ᱵᱚᱸᱜᱟ ᱵᱩᱨᱩ ᱠᱟᱹᱢᱤ ᱦᱚᱨᱟ ᱦᱩᱭᱮᱱ ᱟᱨ ᱰᱚᱠᱴᱚᱨ ᱵᱤᱢᱚᱞ ᱦᱮᱢᱵᱨᱚᱢ ᱟᱯᱟᱛ ᱛᱮ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱯᱩᱨᱵᱚ ᱥᱤᱝᱵᱷᱩᱢ ᱡᱮᱞᱟ ᱠᱟᱱᱤᱢᱚᱦᱩᱞᱤ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ ᱟᱨ ᱫᱤᱞᱤᱯ ᱢᱟᱱᱰᱤ᱾ ᱜᱚᱢᱠᱮ, ᱟᱢᱟᱜ ᱧᱩᱛᱩᱢ ᱪᱮᱫ? ᱜᱩᱨᱩᱡᱚᱱ ᱦᱟᱸᱥᱫᱟ᱾ ᱩᱯᱨᱩᱢ ᱫᱚ? ᱩᱯᱨᱩᱢ ᱫᱚ ᱟᱛᱳ ᱠᱟᱲᱤᱢᱚᱦᱩᱞᱤ, ᱢᱟᱹᱡᱷᱤ ᱵᱟᱵᱟ᱾ ᱟᱪᱪᱷᱟ, ᱛᱮᱦᱮᱧ ᱱᱚᱰᱮ ᱟᱹᱰᱤ ᱦᱚᱲ ᱠᱚ ᱡᱟᱣᱨᱟ ᱟᱠᱟᱱᱟ, ᱪᱮᱫ ᱵᱟᱠᱷᱨᱟ ᱛᱮ ᱡᱟᱣᱨᱟ ᱟᱠᱟᱱᱟ? ᱱᱚᱣᱟ ᱫᱚ ᱛᱮᱦᱮᱧ ᱫᱚ ᱱᱚᱰᱮ ᱦᱟᱸᱜ ᱠᱚ ᱡᱟᱣᱨᱟ ᱟᱠᱟᱱᱟ, ᱟᱵᱚ ᱡᱮ ᱢᱤᱫᱴᱟᱝ ᱟᱵᱚ ᱥᱟᱱᱛᱟᱲ ᱠᱟᱱᱟᱭ ᱟᱨ ᱮᱴᱟᱜ ᱡᱟᱹᱛᱤᱭ ᱟᱹᱜᱩ ᱠᱟᱫᱮ ᱛᱟᱵᱚᱱᱟᱭ᱾ ᱛᱚ ᱚᱱᱟ ᱠᱷᱟᱹᱛᱤᱨ ᱜᱮ ᱩᱱᱤ ᱪᱮᱫ ᱞᱮᱠᱟ ᱛᱮᱠᱚ ᱵᱚᱸᱜᱟ ᱛᱟᱞᱟ ᱠᱮᱫᱮᱭᱟ ᱥᱮ ᱵᱚᱸᱜᱟ ᱱᱚᱰᱮ ᱵᱚᱱ ᱧᱮᱞ ᱠᱮᱜᱼᱟ, ᱚᱱᱟᱜᱮ ᱦᱟᱸᱜ ᱚᱱᱟ ᱜᱩᱨᱩ ᱜᱚᱢᱠᱮ ᱫᱚ ᱩᱱᱤ ᱪᱮᱫ ᱞᱮᱠᱟᱭ ᱠᱟᱹᱢᱤᱭᱟ, ᱚᱱᱟ ᱫᱷᱟᱹᱨᱤᱡ ᱢᱟ ᱵᱟᱹᱞᱤᱧ ᱞᱟᱹᱭ ᱫᱟᱲᱮᱭᱟᱜ ᱠᱟᱱᱟ᱾ ᱚᱱᱛᱮᱱᱟᱜ ᱠᱟᱹᱢᱤ ᱫᱚ ᱱᱟᱦᱟᱜ ᱩᱱᱤᱭᱟᱜ ᱠᱟᱱᱟ᱾ ᱚᱱᱟ ᱠᱷᱟᱹᱛᱤᱨ ᱛᱮᱜᱮ ᱡᱟᱣᱨᱟ? ᱦᱮᱸ, ᱚᱱᱟ ᱠᱷᱟᱹᱛᱤᱨ ᱛᱮ ᱡᱟᱣᱨᱟ᱾ ᱧᱩᱛᱩᱢ ᱫᱚ ᱦᱩᱭᱩᱜ ᱠᱟᱱᱟ ᱜᱚᱵᱚᱨᱫᱷᱚᱱ ᱢᱩᱨᱢᱩ᱾ ᱟᱪᱪᱷᱟ, ᱛᱮᱦᱮᱧ ᱫᱚ ᱚᱠᱟ ᱦᱤᱥᱟᱹᱵ ᱛᱮ ᱛᱮᱦᱮᱧ ᱥᱮᱴᱮᱨ ᱟᱠᱟᱱᱟ? ᱟᱹᱞᱤᱧ ᱫᱚ ᱱᱚᱣᱟ ᱦᱤᱥᱟᱹᱵ ᱛᱮᱞᱤᱧ ᱥᱮᱴᱮᱨ ᱟᱠᱟᱱᱟ, ᱱᱚᱰᱮ ᱠᱚ ᱠᱟᱹᱴᱤᱡ ᱠᱚ ᱟᱵᱚ ᱥᱟᱱᱛᱟᱲ ᱥᱚᱢᱟᱡᱽ ᱨᱮ ᱠᱚ ᱠᱟᱹᱴᱤᱡ ᱠᱚ ᱰᱚᱢ ᱰᱟᱝᱨᱤ ᱞᱮᱱᱟ᱾ ᱩᱱᱠᱩ ᱰᱚᱢ ᱰᱟᱝᱨᱤ ᱜᱮᱞᱤᱧ, ᱢᱟᱱᱮ ᱞᱤᱧ ᱡᱟᱹᱛᱤ ᱛᱟᱞᱟ ᱦᱚᱴᱚ ᱠᱟᱠᱚ ᱠᱟᱱᱟ᱾ ᱪᱮᱫ ᱞᱮᱠᱟᱛᱮ ᱡᱟᱹᱛᱤ ᱛᱟᱞᱟ ᱠᱮᱫ ᱠᱚᱣᱟ ᱵᱤᱱ? ᱯᱳᱭᱞᱳ ᱠᱷᱚᱱ ᱯᱷᱮᱰᱟᱛ ᱠᱷᱚᱱ ᱡᱩᱫᱤ ᱠᱤᱪᱷᱩ ᱵᱤᱱ ᱞᱟᱹᱭ ᱥᱚᱫᱚᱨᱟ ᱵᱤᱱ᱾ ᱱᱚᱝᱠᱟ ᱫᱚ ᱦᱟᱸᱜ ᱞᱤᱧ ᱞᱟᱹᱭ ᱟᱵᱤᱱ ᱠᱟᱱᱟ᱾ ᱱᱚᱣᱟ ᱫᱚ ᱮᱴᱟᱜ ᱮᱴᱟᱜ ᱡᱟᱹᱛ ᱠᱤᱱ, ᱢᱟᱱᱮ ᱠᱤᱱ ᱵᱟᱯᱞᱟ ᱞᱮᱱ ᱛᱟᱦᱮᱱᱟ᱾ ᱚᱱᱟ ᱤᱫᱤ ᱠᱟᱛᱮᱫ ᱢᱤᱫᱴᱮᱱ ᱥᱟᱱᱛᱟᱲ ᱟᱨ ᱢᱤᱫᱴᱮᱱ ᱮᱴᱟᱜ ᱡᱟᱹᱛ, ᱚᱱᱟ ᱤᱫᱤ ᱠᱟᱛᱮᱫ ᱱᱩᱠᱤᱱ ᱞᱤᱧ ᱦᱟᱞᱟᱝ ᱨᱟᱠᱟᱵ ᱤᱫᱤ ᱠᱮᱫ ᱠᱤᱱ ᱛᱮ, ᱢᱟᱱᱮ ᱱᱤᱛᱚᱜ ᱟᱵᱚᱣᱟᱜ ᱥᱚᱢᱟᱡᱽ ᱨᱮᱞᱤᱧ ᱥᱟᱢᱵᱟᱣ ᱠᱮᱫ ᱠᱤᱱᱟ, ᱢᱟᱱᱮ ᱡᱟᱹᱛᱤ ᱛᱟᱞᱟ ᱠᱮᱫ ᱠᱤᱱᱟᱞᱤᱧ᱾ ᱦᱟᱞᱟᱝ ᱨᱟᱠᱟᱵ ᱨᱮᱱᱟᱜ ᱠᱟᱹᱢᱤ ᱦᱚᱨᱟᱴᱟ ᱪᱮᱫ ᱞᱮᱠᱟ ᱠᱟᱛᱮ ᱥᱤᱜᱤᱞ ᱠᱮᱫᱟ ᱵᱤᱱ? ᱚᱱᱟ ᱫᱚᱞᱤᱧ ᱥᱤᱜᱤᱞ ᱠᱮᱫᱟ ᱤᱭᱟᱹ ᱫᱟᱛᱱᱟᱜ ᱥᱟᱠᱟᱢ ᱨᱮ, ᱟᱨ ᱚᱱᱟ ᱫᱚ ᱦᱟᱸᱜ ᱞᱤᱧ ᱥᱟᱛᱮ ᱥᱟᱹᱣᱲᱤ ᱛᱮᱞᱤᱧ ᱦᱟᱞᱟᱝ ᱨᱟᱠᱟᱵ ᱠᱮᱫ ᱠᱤᱱᱟ᱾ ᱵᱚᱸᱜᱟ ᱵᱩᱨᱩ ᱫᱚ ᱪᱮᱫ ᱠᱚ ᱥᱟᱹᱛ ᱠᱮᱫᱟ ᱵᱤᱱ? ᱵᱚᱸᱜᱟ ᱵᱩᱨᱩ ᱠᱚᱫᱚ ᱱᱤᱛᱚᱜ ᱫᱚ ᱞᱤᱧ ᱥᱟᱹᱛ ᱠᱮᱫᱟ, ᱱᱚᱜᱼᱚᱭ ᱫᱚᱵᱟᱹᱴᱤ ᱨᱮᱞᱮ ᱵᱚᱸᱜᱟ ᱵᱩᱨᱩᱭᱮᱱᱟ᱾ ᱚᱲᱟᱜ ᱠᱷᱚᱱᱟᱜ ᱞᱮ, ᱦᱮᱸ? ᱪᱮᱫ ᱠᱚ ᱵᱚᱸᱜᱟ ᱠᱮᱫ ᱠᱚᱣᱟ ᱯᱮ? ᱯᱮᱭᱟ, ᱢᱟᱱᱮ, ᱯᱮᱭᱟ ᱥᱤᱢ ᱞᱮ ᱵᱚᱸᱜᱟ ᱠᱮᱫ ᱠᱚᱣᱟ ᱟᱨ ᱢᱤᱫᱴᱮᱱ ᱵᱚᱫᱟ ᱞᱮ ᱵᱚᱸᱜᱟ ᱠᱮᱫᱮᱭᱟ᱾ ᱯᱮᱭᱟ ᱥᱤᱢ ᱢᱚᱫᱽᱫᱷᱮ ᱪᱤᱞᱤ ᱪᱤᱞᱤ ᱥᱤᱢ ᱠᱟᱱᱟ ᱠᱚ? ᱢᱤᱫᱴᱮᱱ ᱫᱚ ᱯᱩᱸᱰ ᱥᱤᱢ, ᱢᱤᱫᱴᱮᱱ ᱫᱚ ᱦᱮᱲᱟᱜ ᱥᱤᱢ, ᱢᱤᱫᱴᱮᱱ ᱫᱚ ᱟᱨᱟᱜ ᱥᱤᱢ᱾ ᱦᱳᱭ, ᱥᱟᱺᱰᱤ᱾ ᱟᱨ ᱱᱤᱛᱚᱜᱟᱜ ᱠᱟᱹᱢᱤ ᱦᱚᱨᱟ ᱪᱮᱫ ᱠᱚ ᱦᱮᱱᱟᱜᱼᱟ? ᱱᱤᱛᱚᱜ ᱫᱚ ᱠᱟᱹᱢᱤ ᱦᱚᱨᱟ ᱫᱚ ᱦᱟᱺᱰᱤ ᱪᱚᱰᱚᱨ ᱨᱮᱱᱟᱜ ᱠᱟᱹᱢᱤ ᱦᱚᱨᱟ ᱢᱮᱱᱟᱜᱼᱟ᱾ ᱮᱱᱠᱷᱟᱱ ᱜᱮ ᱪᱟᱵᱟᱭᱮᱱᱟ? ᱪᱟᱵᱟᱭᱮᱱᱟ, ᱦᱚᱸ᱾ ᱜᱚᱢᱠᱮ, ᱟᱢᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱚᱛᱩᱞ ᱯᱨᱚᱥᱟᱫᱽ ᱦᱮᱢᱵᱨᱚᱢ᱾ ᱩᱯᱨᱩᱢ ᱫᱚ ᱛᱮᱦᱮᱧ ᱡᱟᱦᱟᱸ ᱱᱚᱣᱟ ᱟᱹᱞᱤᱧᱟᱜ ᱚᱲᱟᱜ ᱨᱮ ᱠᱟᱹᱢᱤ ᱦᱩᱭᱮᱱᱟ, ᱡᱟᱹᱛ ᱛᱟᱞᱟ ᱤᱫᱤ ᱠᱟᱛᱮ ᱡᱟᱦᱟᱸ ᱠᱟᱹᱢᱤ ᱦᱩᱭᱩᱜ ᱠᱟᱱᱟ, ᱚᱱᱟ ᱨᱤᱱᱤᱡ ᱟᱹᱞᱤᱧ ᱫᱚ ᱢᱟᱹᱞᱤᱠ᱾ ᱟᱪᱪᱷᱟ, ᱛᱮᱦᱮᱧ ᱪᱮᱫ ᱞᱮᱠᱟ ᱠᱟᱛᱮ ᱡᱟᱹᱛ ᱛᱟᱞᱟ ᱦᱩᱭᱮᱱᱟ? ᱛᱮᱦᱮᱧ ᱫᱚ ᱟᱵᱚ ᱡᱟᱦᱟᱸ ᱢᱩᱨᱢᱩ ᱴᱷᱟᱹᱠᱩᱨ ᱟᱵᱚ ᱡᱟᱦᱟᱸ ᱡᱟᱹᱛ ᱨᱮ ᱨᱟᱠᱟᱵ ᱠᱚᱣᱟ, ᱱᱚᱰᱮᱱᱤᱡ ᱢᱟᱹᱡᱷᱤ ᱩᱱᱤ ᱥᱟᱵ ᱠᱟᱛᱮᱫ ᱱᱚᱣᱟ ᱮᱨᱤᱭᱟ ᱨᱮᱱ ᱟᱡ ᱨᱮᱱ ᱢᱟᱹᱡᱷᱤ ᱨᱮᱱ ᱡᱟᱦᱟᱸᱭ ᱯᱩᱲᱥᱤ ᱩᱱᱠᱩ ᱰᱟᱠᱟᱣ ᱠᱟᱛᱮᱫ ᱩᱱᱠᱩ ᱛᱟᱞᱟᱨᱮ ᱛᱮᱦᱮᱧᱮ ᱡᱟᱹᱛ ᱨᱮ ᱨᱟᱠᱟᱵ ᱠᱮᱫᱮᱭᱟ᱾ ᱚᱱᱠᱟ ᱯᱩᱲᱥᱤ ᱛᱤᱱᱟᱹᱜ ᱜᱚᱴᱟᱝ ᱦᱮᱡ ᱥᱮᱴᱮᱨ ᱞᱮᱱᱟ ᱠᱚ ᱛᱮᱦᱮᱧ? ᱯᱩᱲᱥᱤ ᱫᱚ ᱠᱟᱲᱤ ᱢᱩᱦᱞᱤ ᱨᱮᱱ ᱯᱩᱲᱥᱤ ᱫᱚ ᱯᱮᱭᱟ ᱟᱛᱳ ᱨᱮᱱ ᱠᱟᱱᱟ ᱠᱚ᱾ ᱢᱟᱦᱟᱫᱷᱟᱱ ᱨᱤᱱᱤᱡ ᱢᱟᱹᱡᱷᱤ ᱵᱟᱵᱟ, ᱡᱟᱢᱰᱩᱝ ᱨᱤᱱᱤᱡ ᱢᱟᱹᱡᱷᱤ ᱵᱟᱵᱟ ᱟᱨ ᱰᱷᱮᱝᱢᱚᱲᱟ ᱨᱤᱱᱤᱡ ᱢᱟᱹᱡᱷᱤ ᱵᱟᱵᱟ, ᱱᱩᱠᱩ ᱜᱮ ᱠᱟᱲᱤ ᱢᱩᱦᱞᱤ ᱨᱮᱱ ᱫᱚ ᱯᱮᱭᱟ ᱯᱩᱲᱥᱤ ᱠᱟᱱᱟ ᱠᱚ᱾ ᱥᱟᱱᱟᱢ ᱠᱟᱹᱢᱤ ᱜᱮᱛᱚ ᱱᱟᱯᱟᱭ ᱥᱟᱺᱦᱤᱡ ᱜᱮ? ᱦᱮᱸ, ᱠᱟᱹᱢᱤ ᱫᱚ ᱡᱷᱚᱛᱚ ᱱᱟᱯᱟᱭ ᱛᱮᱜᱮ ᱛᱚᱨᱟᱣ ᱟᱠᱟᱱᱟ᱾ ᱟᱵᱚ ᱟᱹᱫᱤᱵᱟᱹᱥᱤ ᱥᱟᱱᱛᱟᱲ ᱠᱚᱫᱚ ᱟᱹᱱ ᱟᱹᱨᱤ ᱢᱮᱱᱟᱜ ᱛᱟᱵᱚᱱᱟ, ᱟᱹᱜᱤᱞ ᱦᱟᱯᱲᱟᱢ ᱵᱤᱫᱟᱹᱞ ᱠᱷᱚᱱ ᱜᱮ ᱢᱟᱱᱟᱣ ᱵᱟᱛᱟᱣ ᱟᱹᱜᱩᱭᱮᱫ ᱠᱟᱱᱟ ᱵᱚᱱ᱾ ᱨᱤᱞᱟᱹᱢᱟᱞᱟ ᱥᱟᱱᱛᱟᱲ ᱥᱚᱢᱟᱡᱽ ᱨᱮ ᱚᱠᱟ ᱟᱹᱱ ᱟᱹᱨᱤ, ᱱᱤᱭᱚᱢ ᱫᱷᱚᱨᱚᱢ, ᱯᱟᱹᱞ ᱯᱚᱨᱚᱵᱽ ᱮᱢᱟᱱ ᱢᱮᱱᱟᱜ ᱛᱟᱵᱚᱱ, ᱚᱱᱠᱟ ᱫᱚ ᱮᱴᱟᱜ ᱠᱚᱣᱟᱜ ᱫᱚ ᱵᱟᱹᱱᱩᱜ ᱟᱱᱟᱝ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱞᱟᱹᱴᱩ ᱠᱟᱹᱴᱤᱡ ᱥᱟᱹᱜᱟᱹᱭ ᱟᱨ ᱨᱚᱲ ᱠᱚᱦᱚᱸ ᱟᱹᱰᱤ ᱜᱮ ᱱᱟᱯᱟᱭᱟᱱᱟᱜ ᱢᱮᱱᱟᱜ ᱟᱨ ᱵᱚᱱ ᱢᱟᱱᱟᱣ ᱟᱹᱜᱩᱭᱮᱫ ᱠᱟᱱᱟ᱾ ᱮᱴᱟᱜ ᱡᱟᱹᱛᱤ ᱠᱚ ᱛᱟᱞᱟᱨᱮ ᱱᱚᱝᱠᱟ ᱨᱤᱞᱟᱹᱢᱟᱞᱟ ᱥᱟᱯᱷᱟᱥᱟᱹᱯᱷᱤ ᱵᱟᱝᱜᱮᱢ ᱥᱮᱸᱫᱽᱨᱟ ᱧᱟᱢᱟ᱾ ᱛᱚᱵᱮ ᱠᱷᱟᱱ ᱮᱴᱟᱜ ᱠᱚᱣᱟᱜ ᱟᱯᱱᱟᱨ ᱞᱟᱹᱜᱤᱫ ᱪᱮᱫᱟᱜ ᱵᱚᱱ ᱪᱷᱩᱴᱟᱹᱣ ᱪᱷᱩᱴᱟᱹᱣ ᱟᱠᱟᱱᱟ? ᱟᱥᱮᱠᱟ ᱵᱤᱡᱮ ᱴᱚᱞᱟ ᱰᱟᱹᱨ ᱚᱯᱷᱤᱥ ᱨᱤᱱᱤᱡ ᱥᱩᱛᱨᱮᱛ ᱞᱚᱠᱷᱚᱱ ᱠᱤᱥᱠᱩ ᱞᱟᱹᱭ ᱠᱮᱫᱟ᱾ ᱟᱹᱞᱤᱧ ᱫᱚ ᱱᱟᱦᱟᱜ ᱞᱚᱠᱷᱢᱚᱬ ᱠᱤᱥᱠᱩ, ᱵᱤᱡᱮᱛᱟᱲᱟ ᱪᱟᱸᱜᱟ ᱥᱮᱢᱞᱮᱫ ᱯᱨᱮᱥᱤᱰᱮᱱᱴ᱾ ᱛᱚ, ᱱᱚᱰᱮ ᱡᱟᱦᱟᱸ ᱛᱤᱱᱟᱹᱜ ᱜᱟᱯᱟᱞᱢᱟᱨᱟᱣ ᱦᱩᱭᱱᱟ, ᱪᱮᱫ ᱜᱟᱯᱟᱞᱢᱟᱨᱟᱣ ᱦᱩᱭᱱᱟ? ᱚᱱᱠᱟ ᱢᱟ ᱱᱟᱦᱟᱜ ᱱᱚᱣᱟ ᱵᱮᱛᱠᱩᱸᱫᱽᱞᱤ ᱰᱟᱹᱦᱤ ᱨᱮ ᱡᱟᱦᱟᱸ ᱱᱟᱦᱟᱜ 1977 ᱨᱮ ᱡᱟᱦᱟᱸ ᱱᱟᱦᱟᱜ ᱴᱷᱟᱹᱣᱠᱟᱹ ᱞᱮᱱᱟ, ᱚᱱᱟ ᱞᱮᱠᱟᱛᱮ ᱱᱟᱦᱟᱜ ᱚᱱᱟ ᱠᱚ ᱛᱤᱱᱟᱹᱜ ᱪᱟᱞᱟᱜ ᱠᱟᱱᱟ ᱵᱟᱭ ᱪᱟᱞᱟᱜ ᱠᱟᱱᱟ, ᱚᱱᱟ ᱠᱚ ᱤᱫᱤ ᱠᱟᱛᱮ ᱜᱮ ᱱᱟᱦᱟᱜ ᱫᱩᱯᱲᱩᱵ ᱫᱚ ᱫᱚᱦᱚ ᱞᱮᱱ ᱛᱟᱦᱮᱸᱫ᱾ ᱚᱱᱟ ᱤᱫᱤ ᱠᱟᱛᱮ ᱟᱹᱵᱤᱱ ᱛᱤᱱᱟᱹᱜ ᱮᱜᱽᱨᱤ ᱢᱮᱱᱟᱜ ᱵᱤᱱᱟ? ᱚᱱᱟ ᱛᱮᱵᱤᱱ ᱢᱟᱱᱟᱣ ᱵᱟᱛᱟᱣᱟ ᱥᱮ ᱵᱟᱝ? ᱚᱱᱠᱟ ᱢᱟ ᱱᱟᱦᱟᱜ ᱟᱵᱚ ᱢᱟ ᱢᱟᱱᱟᱣ ᱵᱟᱛᱟᱣ ᱨᱮᱜᱮ ᱢᱮᱱᱟᱜ ᱵᱚᱱᱟ, ᱮᱱᱛᱮ ᱨᱮᱦᱚᱸ ᱜᱮ ᱟᱫᱚ ᱱᱟᱥᱮᱱᱟᱜ ᱠᱟᱹᱴᱤᱡ ᱨᱚᱯᱚᱲ ᱨᱟᱯᱟᱪᱟᱜ ᱢᱟ ᱦᱩᱭᱩᱜ ᱠᱟᱱ ᱜᱮᱭᱟ, ᱮᱱᱛᱮ ᱨᱮᱦᱚᱸ ᱜᱮ ᱟᱵᱚ, ᱪᱮᱫ ᱞᱮᱠᱟᱛᱮ ᱱᱚᱣᱟ ᱥᱟᱦᱟᱜᱼᱟ, ᱞᱟᱹᱭ ᱵᱤᱱ ᱥᱮ? ᱥᱟᱦᱟ ᱫᱚ ᱱᱟᱦᱟᱜ ᱟᱵᱚ, ᱢᱩᱞ ᱠᱟᱛᱷᱟ ᱦᱩᱭᱩᱜ ᱠᱟᱱᱟ, ᱟᱵᱚ ᱱᱚᱣᱟ ᱡᱤᱱᱤᱥᱴᱟ ᱢᱟᱹᱡᱷᱤ ᱠᱚᱵᱚ ᱵᱟᱲᱟᱭ ᱦᱚᱪᱚ ᱠᱚ ᱫᱚᱨᱠᱟᱨ ᱡᱮ ᱟᱵᱚ ᱵᱮᱛᱠᱩᱸᱫᱽᱞᱤ ᱰᱟᱹᱦᱤ ᱨᱮ ᱱᱚᱣᱟ ᱠᱟᱛᱷᱟ ᱴᱷᱟᱹᱣᱠᱟᱹ ᱠᱟᱱᱟ, ᱚᱱᱟ ᱟᱵᱚ ᱢᱟᱹᱡᱷᱤ ᱠᱚ ᱵᱟᱲᱟᱭ ᱦᱚᱪᱚ ᱫᱚᱨᱠᱟᱨ, ᱢᱟᱹᱡᱷᱤ ᱠᱚ, ᱱᱟᱭᱠᱮ ᱠᱚ, ᱢᱟᱹᱡᱷᱤ ᱦᱚᱯᱚᱱ ᱠᱚ, ᱴᱳᱴᱟᱞᱤ ᱚᱱᱟ ᱫᱚ ᱚᱞ ᱳᱵᱷᱟᱨ ᱤᱱᱰᱤᱭᱟ ᱨᱮ ᱚᱱᱟ ᱡᱤᱱᱤᱥ ᱩᱱᱠᱩ ᱠᱚ ᱵᱟᱰᱟᱭ ᱢᱟ᱾ ᱞᱟᱹᱭ ᱵᱤᱱ ᱥᱮ ᱜᱚᱢᱠᱮ, ᱟᱵᱚ ᱟᱹᱫᱤᱵᱟᱹᱥᱤ ᱛᱤᱱᱟᱹᱜ ᱯᱨᱚᱠᱟᱨ ᱢᱮᱱᱟᱜ ᱵᱚᱱᱟ? ᱚᱱᱠᱟ ᱢᱟ 64 ᱯᱨᱚᱠᱟᱨ ᱢᱮᱱᱟᱜ ᱵᱚᱱᱟ ᱪᱮ? ᱦᱳᱭ᱾ ᱛᱚ ᱟᱵᱚ ᱫᱚ ᱚᱠᱟ ᱟᱹᱫᱤᱵᱟᱹᱥᱤ ᱨᱮᱵᱚᱱ ᱞᱮᱠᱷᱟᱜ ᱠᱟᱱᱟ? ᱚᱱᱠᱟ ᱢᱟ ᱱᱟᱦᱟᱜ ᱵᱚᱱᱟ ᱢᱩᱰᱟᱹᱨᱤ᱾ ᱢᱩᱰᱟᱹᱨᱤ᱾ ᱦᱳᱭ᱾ ᱛᱚ ᱟᱵᱚ ᱫᱚ ᱪᱮᱫ ᱫᱷᱚᱨᱚᱢ ᱦᱚᱲ ᱠᱟᱱᱟ ᱵᱚᱱ? ᱚᱱᱠᱟ ᱢᱟ ᱥᱟᱨᱱᱟ ᱫᱷᱚᱨᱚᱢ ᱦᱚᱲ ᱠᱟᱱᱟ ᱵᱚ ᱟᱵᱚ ᱫᱚ᱾ ᱟᱵᱚ ᱥᱟᱨᱱᱟ ᱫᱷᱚᱨᱚᱢ ᱱᱚᱰᱮ ᱢᱟ ᱟᱹᱰᱤ ᱯᱨᱚᱠᱟᱨ, ᱯᱮ ᱯᱩᱱ ᱯᱨᱚᱠᱟᱨ ᱥᱟᱨᱱᱟ ᱫᱷᱚᱨᱚᱢ ᱧᱮᱞᱚᱜ ᱠᱟᱱᱟ᱾ ᱱᱚᱰᱮ ᱧᱮᱞᱚᱜ ᱠᱟᱱᱟ ᱥᱟᱞᱠᱷᱟᱱ ᱢᱩᱨᱢᱩ ᱜᱚᱢᱠᱮ ᱛᱤᱱᱟᱹᱜ ᱢᱤᱫᱴᱤᱡ ᱥᱟᱨᱱᱟ ᱫᱷᱚᱨᱚᱢ᱾ ᱟᱵᱚ ᱫᱚ ᱚᱠᱟ ᱥᱟᱨᱱᱟ ᱫᱷᱚᱨᱚᱢ ᱛᱮᱵᱚᱱ ᱞᱮᱠᱷᱟᱜᱼᱟ? ᱚᱱᱟ ᱫᱚ ᱟᱵᱚ ᱫᱚ ᱥᱟᱹᱨᱤ ᱠᱟᱛᱷᱟ ᱢᱮᱱ ᱞᱮᱠᱷᱟᱱ ᱱᱩᱠᱩ ᱦᱟᱯᱲᱟᱢ ᱠᱚ ᱡᱟᱦᱟᱸ ᱟᱹᱛᱩ ᱵᱟᱦᱮᱨ ᱨᱮ ᱱᱟᱦᱮᱞ ᱜᱟᱱᱴᱠᱮ ᱞᱮᱠᱟ ᱡᱟᱦᱟᱱᱟᱜ ᱠᱚ ᱵᱟᱹᱜᱤ ᱦᱚᱴᱚ ᱟᱠᱟᱫ ᱵᱚᱱᱟ, ᱚᱱᱟ ᱥᱟᱨᱱᱟ ᱫᱷᱚᱨᱚᱢ ᱟᱵᱚ ᱫᱚ ᱱᱟᱦᱟᱜ ᱡᱟᱦᱟᱸ ᱠᱤ ᱡᱟᱦᱮᱨ ᱫᱷᱚᱨᱚᱢ ᱢᱮᱱᱛᱮ ᱟᱵᱚ ᱫᱚ ᱡᱟᱦᱟᱸ ᱵᱚᱱ ᱢᱮᱛᱟᱜ ᱠᱟᱱᱟ, ᱚᱱᱟ ᱦᱩᱭᱩᱜ ᱠᱟᱱᱟ ᱥᱟᱨᱱᱟ ᱫᱷᱚᱨᱚᱢ᱾ ᱚᱱᱟ ᱫᱷᱚᱨᱚᱢ ᱨᱮᱜᱮ ᱟᱵᱚ ᱫᱚ ᱱᱟᱦᱟᱜ ᱱᱤᱛᱚᱜ ᱫᱷᱟᱹᱨᱤᱡ ᱢᱮᱱᱟᱜ ᱟᱠᱟᱫ ᱵᱚᱱᱟ᱾ ᱥᱟᱞᱠᱷᱟᱱ ᱢᱩᱨᱢᱩ ᱫᱚ ᱚᱠᱟ ᱥᱟᱨᱱᱟ ᱫᱷᱚᱨᱚᱢᱮ ᱠᱷᱚᱡᱚᱜ ᱠᱟᱱᱟ? ᱚᱱᱟ ᱜᱮᱛᱚ ᱩᱱᱠᱤᱱᱟᱜ ᱠᱟᱛᱷᱟ ᱢᱟ ᱱᱟᱦᱟᱜ, ᱩᱱᱠᱤᱱ, ᱥᱟᱹᱨᱤ ᱠᱟᱛᱷᱟ ᱢᱮᱱ ᱞᱮᱠᱷᱟᱱ ᱫᱚ ᱱᱟᱦᱟᱜ, ᱚᱠᱟ ᱵᱚ ᱢᱮᱱᱟ, ᱩᱱᱠᱤᱱ ᱢᱟ ᱱᱟᱦᱟᱜ ᱥᱟᱨᱱᱟ ᱫᱷᱚᱨᱚᱢ ᱚᱠᱟ ᱠᱤᱱ ᱢᱮᱱ ᱫᱟᱲᱮᱭᱟᱜ ᱠᱟᱱᱟ, ᱟᱹᱞᱤᱧ ᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱥᱟᱹᱨᱤ ᱠᱟᱛᱷᱟ ᱢᱮᱱ ᱞᱮᱠᱷᱟᱱ ᱩᱱᱠᱤᱱ ᱢᱟ ᱱᱚᱰᱮ ᱢᱮᱱ ᱴᱷᱟᱹᱣᱠᱟᱹ ᱜᱟᱱᱚᱜᱼᱟ, ᱪᱤᱠᱟᱹᱛᱮ ᱟᱞᱮ ᱫᱚ ᱚᱸᱰᱮ ᱥᱩᱨ ᱫᱷᱟᱨᱟ ᱦᱚᱲ ᱠᱟᱱᱟᱞᱮ᱾ ᱟᱫᱚ ᱚᱱᱟ ᱞᱮᱠᱟᱛᱮ ᱩᱱᱠᱤᱱ ᱫᱚ ᱱᱟᱦᱟᱜ ᱫᱷᱚᱨᱚᱢ ᱫᱚ ᱱᱟᱦᱟᱜ ᱥᱟᱨᱱᱟ ᱫᱷᱚᱨᱚᱢ ᱡᱟᱦᱟᱸ ᱠᱤᱱ ᱢᱮᱱᱟ, ᱚᱱᱟ ᱫᱚ ᱱᱟᱦᱟᱜ ᱟᱹᱠᱤᱱᱟᱜ ᱛᱮᱜᱮ ᱚᱱᱟ ᱫᱚ᱾ ᱟᱨ ᱠᱚᱫᱚ ᱦᱚᱭᱛᱳ ᱯᱷᱚᱞᱳᱣᱟᱨᱥ ᱠᱚᱠᱚ ᱯᱟᱸᱡᱟᱭᱮᱫ ᱠᱤᱱᱟ, ᱚᱱᱟ ᱫᱚ ᱦᱩᱭ ᱫᱟᱲᱮᱭᱟᱜᱼᱟ᱾ ᱛᱚ ᱩᱱᱠᱩ ᱫᱚ ᱟᱵᱚ ᱫᱚ ᱪᱮᱫ ᱞᱮᱠᱟ ᱢᱮᱱᱟᱜᱼᱟ, ᱩᱱᱠᱩ ᱫᱚ ᱱᱟᱦᱟᱜ ᱵᱟᱨᱚᱱ ᱟᱠᱟᱱ ᱜᱨᱩᱯ ᱨᱮᱱ ᱢᱤᱫᱴᱟᱝ ᱜᱚᱴ ᱠᱟᱱ ᱛᱟᱠᱚᱣᱟ, ᱜᱩᱴ ᱠᱟᱱᱟ ᱡᱟᱦᱟᱸ ᱵᱚᱱ ᱢᱮᱛᱟ ᱠᱚᱣᱟ᱾ ᱟᱫᱚ ᱩᱱᱠᱩ ᱟᱠᱚ ᱢᱤᱫᱴᱟᱝ ᱟᱠᱚ ᱞᱮᱠᱟᱛᱮ ᱚᱱᱟ ᱫᱚ ᱱᱟᱦᱟᱜ ᱫᱷᱚᱨᱚᱢ ᱠᱚ ᱞᱟᱲᱟᱣ ᱪᱟᱞᱟᱣ ᱥᱟᱱᱟᱭᱮᱫ ᱠᱚᱣᱟ ᱥᱟᱶᱛᱟ ᱨᱮ᱾ ᱟᱨ ᱩᱱᱠᱤᱱ ᱞᱟᱹᱜᱤᱫ ᱪᱮᱫ ᱢᱮᱱ ᱥᱟᱱᱟᱭᱮᱫ ᱵᱤᱱᱟ ᱟᱹᱵᱤᱱ? ᱥᱮ ᱵᱚᱨᱚᱭ, ᱟᱯᱮ ᱥᱟᱞᱠᱷᱟᱱ ᱢᱩᱨᱢᱩ ᱫᱚ ᱵᱚᱨᱚᱭ ᱠᱟᱱᱟᱭ ᱛᱟᱢ ᱵᱩᱡᱷᱟᱹᱜ ᱠᱟᱱᱟ? ᱵᱚᱨᱚ ᱠᱟᱛᱷᱟ ᱫᱚ ᱵᱟᱝᱟ, ᱟᱫᱚ ᱠᱟᱛᱷᱟ ᱦᱩᱭᱩᱜ ᱠᱟᱱᱟ, ᱚᱱᱮ ᱵᱚ ᱢᱮᱱᱟ ᱪᱷᱩᱪᱤ ᱟᱢᱟᱨᱤ ᱦᱟᱛᱚ ᱜᱚᱸᱫᱷᱮ, ᱳᱰᱤᱭᱟ ᱛᱮᱠᱚ ᱵᱟᱝ ᱢᱮᱱᱟ ᱥᱮ ᱵᱟᱝᱟ ᱥᱮ? ᱟᱫᱚ ᱩᱱᱤ ᱫᱚ ᱪᱮᱫᱟᱜ ᱵᱟᱯᱮ ᱩᱰᱩᱠᱚᱜ ᱠᱟᱱᱟ ᱟᱯᱮ? ᱩᱱᱤ ᱫᱚ ᱚᱰᱚᱠ ᱢᱟ, ᱟᱡ ᱫᱚ, ᱩᱱᱤ ᱫᱚ ᱥᱟᱹᱨᱤ ᱠᱟᱛᱷᱟ ᱢᱮᱱ ᱞᱮᱠᱷᱟᱱ ᱟᱡᱟᱜ ᱤᱭᱟᱹ ᱞᱟᱹᱜᱤᱫ ᱱᱟᱦᱟᱜ ᱩᱱᱤ ᱫᱚ ᱡᱮᱦᱮᱛᱩ ᱢᱟᱹᱡᱷᱤ ᱠᱷᱚᱱᱟᱜ ᱟᱡ ᱢᱟᱠᱚ ᱵᱟᱨᱚᱱ ᱟᱠᱟᱫᱮᱭᱟ ᱥᱮ, ᱢᱟᱹᱡᱷᱤ ᱠᱚ ᱟᱡ ᱠᱚ ᱵᱟᱨᱚᱱ ᱟᱠᱟᱫᱮᱭᱟ, ᱟᱹᱛᱩ ᱢᱟᱹᱡᱷᱤ ᱵᱟᱨᱚᱱ ᱠᱮᱫᱮᱭᱟ, ᱛᱟᱞᱥᱟ ᱢᱟᱹᱡᱷᱤ ᱵᱟᱨᱚᱱ ᱠᱮᱫᱮᱭᱟ, ᱟᱨᱦᱚᱸ ᱚᱱᱠᱟᱜᱮ ᱟᱹᱰᱤ ᱦᱚᱲ ᱠᱚ ᱵᱟᱨᱚᱱ ᱠᱮᱫᱮᱭᱟ᱾ ᱟᱨ ᱚᱱᱠᱟᱜᱮ ᱚᱱᱟ ᱵᱟᱨᱚᱱ ᱨᱮᱜᱮ ᱱᱟᱦᱟᱜ, ᱚᱱᱟ ᱛᱮᱜᱮ ᱢᱟᱹᱡᱷᱤ ᱠᱚᱫᱚ ᱱᱟᱦᱟᱜ ᱟᱡᱨᱮᱱ ᱵᱟᱹᱭᱨᱤ ᱫᱚ, ᱢᱟᱹᱡᱷᱤ ᱦᱩᱭᱱᱟ ᱠᱚ, ᱯᱟᱨᱜᱟᱱᱟ ᱦᱩᱭᱱᱟ ᱠᱚ, ᱵᱤᱥᱮᱥ ᱠᱟᱛᱮ ᱢᱟᱹᱡᱷᱤ ᱯᱟᱨᱜᱟᱱᱟ ᱢᱟᱦᱟᱞ, ᱩᱱᱠᱩ ᱫᱚ ᱟᱡᱨᱮᱱ ᱵᱟᱹᱭᱨᱤ ᱜᱮ ᱱᱟᱦᱟᱜ ᱠᱚ ᱵᱮᱱᱟᱣ ᱮᱱᱟ᱾ ᱟᱨ ᱚᱱᱟ ᱛᱮᱜᱮ ᱱᱟᱦᱟᱜ ᱩᱱᱠᱤᱱ ᱫᱚ ᱚᱱᱟ ᱫᱚ ᱵᱟᱝ ᱴᱷᱤᱠ ᱜᱮᱭᱟ, ᱵᱟᱠᱷᱟᱱ ᱢᱟᱹᱡᱷᱤ ᱠᱚᱫᱚ ᱠᱚ ᱡᱩᱢᱲᱤ ᱜᱮᱭᱟ, ᱠᱩᱢᱵᱽᱲᱩ ᱜᱮᱭᱟ ᱠᱚ, ᱵᱟᱨᱚᱱᱟ ᱠᱚ, ᱰᱟᱸᱰᱚᱢᱟ ᱠᱚ, ᱮᱢᱟᱱ ᱛᱮᱢᱟᱱ ᱠᱟᱛᱷᱟ ᱠᱚ ᱡᱚᱛᱚ ᱠᱟᱛᱷᱟ ᱠᱤᱱ ᱢᱮᱱᱮᱫᱼᱟ᱾ ᱛᱤᱱᱟᱹᱜ ᱯᱮ ᱩᱰᱩᱠ ᱠᱟᱱᱟ ᱢᱟᱥᱮ ᱟᱯᱮ? ᱟᱫᱚ ᱚᱱᱮ ᱵᱚ ᱢᱮᱱᱮᱫᱼᱟ ᱱᱟᱦᱟᱜ, ᱩᱱᱤ ᱫᱚ ᱦᱚᱭᱛᱳ, ᱟᱞᱮ ᱫᱚ ᱱᱚᱣᱟ ᱵᱚ ᱵᱷᱟᱹᱵᱤᱭᱟ ᱡᱮ ᱩᱱᱤᱭᱟᱜ ᱫᱚ ᱱᱟᱦᱟᱜ ᱛᱤᱱᱟᱹᱜ ᱞᱟᱭᱤᱯᱷ ᱴᱟᱭᱤᱢ ᱫᱚ ᱚᱱᱠᱟ ᱫᱚ ᱪᱟᱵᱟ ᱤᱫᱤ ᱟᱠᱟᱱᱟ᱾ ᱩᱱᱤ ᱪᱟᱵᱟᱜ ᱛᱮᱜᱮ ᱱᱟᱦᱟᱜ ᱟᱡ ᱛᱮᱜᱮ᱾ ᱦᱟᱯᱲᱟᱢ ᱠᱚ ᱚᱠᱟ ᱠᱚ ᱢᱟᱱᱟᱣ ᱟᱨ ᱫᱚᱦᱚ ᱟᱹᱜᱩ ᱟᱠᱟᱫ, ᱚᱱᱟ ᱱᱤᱛ ᱠᱟᱛᱮ ᱟᱭᱢᱟ ᱵᱷᱮᱜᱟᱨ ᱧᱮᱞᱚᱜᱚᱜ ᱠᱟᱱᱟ᱾ 1877 ᱥᱟᱞ ᱨᱮ ᱩᱲᱤᱥᱥᱟ ᱯᱚᱱᱚᱛ ᱵᱮᱛᱠᱩᱸᱫᱽᱨᱤ ᱰᱟᱹᱦᱤ ᱨᱮ ᱢᱤᱫ ᱫᱩᱯᱩᱲᱩᱵ ᱦᱩᱭ ᱞᱮᱱᱟ᱾ ᱚᱱᱟ ᱫᱩᱯᱩᱲᱩᱵ ᱨᱮ ᱥᱚᱢᱟᱡᱽ ᱨᱮᱱᱟᱜ ᱵᱷᱟᱹᱞᱟᱹᱭᱟᱜ, ᱥᱚᱢᱟᱡᱽ ᱵᱟᱧᱪᱟᱣ ᱨᱮᱱᱟᱜ ᱠᱟᱛᱷᱟ ᱠᱚ ᱞᱟᱹᱭ ᱥᱚᱫᱚᱨ ᱞᱮᱱᱟ᱾ ᱛᱮᱦᱮᱧᱟᱜ ᱫᱤᱱ ᱟᱭᱢᱟ ᱵᱚᱫᱚᱞ ᱛᱮ ᱧᱮᱞᱚᱜᱚᱜ ᱠᱟᱱ ᱠᱷᱟᱹᱛᱤᱨ ᱯᱟᱨᱚᱢᱮᱱ 3 ᱮᱯᱨᱤᱞ 2022 ᱦᱤᱞᱚᱜ ᱫᱩᱯᱩᱲᱩᱵ ᱦᱩᱭ ᱥᱟᱹᱛ ᱮᱱᱟ᱾ 1877 ᱥᱟᱞ ᱨᱮᱱᱟᱜ ᱯᱷᱮᱵᱽᱨᱩᱣᱟᱨᱤ ᱪᱟᱸᱫᱚ 19, 18, 20 ᱛᱟᱹᱨᱤᱠᱷ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱴᱷᱟᱲ ᱜᱚᱴᱟ ᱞᱮᱫᱟ ᱠᱚ ᱟᱵᱚ ᱟᱹᱫᱤᱵᱟᱹᱥᱤ ᱥᱟᱱᱛᱟᱲ ᱠᱚ ᱢᱤᱫ ᱫᱤᱱ ᱛᱮ ᱵᱚᱸᱜᱟ ᱵᱩᱨᱩ ᱨᱮᱱᱟᱜ᱾ ᱚᱱᱟ ᱞᱮᱠᱟᱛᱮ ᱢᱤᱫᱴᱟᱝ ᱠᱮᱞᱮᱱᱰᱟᱨ ᱩᱪᱷᱟᱹᱱ ᱥᱚᱫᱚᱨ ᱞᱮᱱᱟ᱾ ᱱᱤᱛ ᱟᱵᱚ ᱥᱚᱢᱟᱡᱽ ᱵᱷᱤᱛᱨᱤ ᱨᱮ ᱟᱭᱢᱟ ᱵᱟᱹᱲᱤᱡᱟᱜ ᱛᱮ ᱥᱚᱲᱮ ᱵᱚᱞ ᱟᱠᱟᱱᱟ᱾ ᱚᱱᱟ ᱠᱚ ᱤᱫᱤ ᱠᱟᱛᱮ ᱥᱩᱱᱫᱚᱨ ᱢᱳᱦᱚᱱ ᱦᱮᱢᱵᱨᱚᱢ ᱞᱟᱹᱭ ᱠᱮᱫᱟ᱾ ᱥᱟᱱᱟᱢ ᱠᱚ ᱡᱚᱦᱟᱨ, ᱥᱟᱶᱛᱮ ᱤᱧ ᱫᱚ ᱢᱟᱹᱱ ᱥᱩᱱᱫᱚᱨ ᱢᱳᱦᱚᱱ ᱦᱮᱢᱵᱨᱚᱢ, ᱳᱰᱤᱥᱟ ᱟᱥᱮᱠᱟ ᱥᱟᱶᱛᱟ ᱢᱚᱱᱰᱚᱞ ᱥᱩᱛᱨᱮᱛ, ᱩᱞᱤᱰᱤ ᱟᱹᱛᱩ ᱢᱟᱹᱡᱷᱤ᱾ ᱜᱚᱢᱠᱮ, ᱱᱚᱰᱮ ᱪᱮᱫ ᱦᱩᱭᱮᱱ ᱛᱮᱵᱤᱱ ᱦᱮᱡ ᱞᱮᱱᱟ? ᱱᱚᱰᱮ ᱫᱚ ᱟᱵᱚ ᱥᱟᱱᱛᱟᱲ ᱦᱚᱯᱚᱱ ᱠᱚᱣᱟᱜ ᱪᱮᱫ ᱞᱮᱠᱟᱨᱮ ᱢᱤᱫ ᱛᱮ ᱯᱟᱨᱟᱵᱽ ᱯᱩᱱᱟᱹᱭ ᱵᱚᱱ ᱢᱟᱱᱟᱣ ᱵᱟᱛᱟᱣᱟ, ᱚᱱᱟ ᱤᱫᱤ ᱠᱟᱛᱮ ᱜᱟᱞᱚᱪ ᱦᱩᱭ ᱞᱮᱱᱟ᱾ ᱟᱭᱢᱟ ᱴᱚᱴᱷᱟ ᱨᱮᱱ ᱢᱟᱹᱡᱷᱤ ᱠᱚ ᱦᱮᱡ ᱞᱮᱱᱟ ᱱᱚᱣᱟ ᱵᱮᱛᱱᱩᱴᱤ ᱵᱞᱚᱠ ᱠᱷᱚᱱᱟᱜ᱾ ᱟᱫᱚ ᱜᱚᱢᱠᱮ, ᱱᱚᱰᱮ ᱢᱟ ᱟᱹᱰᱤᱜᱟᱱ ᱜᱚᱱᱚᱴᱷᱚᱱ ᱢᱮᱱᱟᱜ ᱠᱚᱣᱟ, ᱟᱯᱮᱭᱟᱜ ᱠᱟᱛᱷᱟ ᱠᱚ ᱢᱟᱱᱟᱣ ᱵᱟᱛᱟᱣᱟ? ᱟᱹᱰᱤᱜᱟᱱ ᱜᱚᱱᱚᱴᱷᱚᱱ ᱢᱮᱱᱟᱜ ᱟᱠᱟᱫ ᱠᱚᱣᱟ, ᱩᱱᱠᱩ ᱢᱟᱱᱟᱣ ᱵᱟᱛᱟᱣᱟ ᱠᱚ᱾ ᱪᱮᱫᱟᱜ ᱪᱮ ᱚᱱᱟ ᱨᱮᱱᱟᱝ ᱡᱟᱭ ᱛᱮᱫ, ᱯᱟᱨᱟᱵᱽ ᱯᱩᱱᱟᱹᱭ ᱨᱮᱱᱟᱝ ᱡᱟᱭ ᱛᱮᱫ, ᱦᱟᱯᱲᱟᱢ ᱠᱚᱣᱟᱜ ᱠᱟᱛᱷᱟ ᱪᱮᱛᱟᱱ ᱨᱮᱱᱟᱝ ᱡᱟᱭ ᱛᱮᱫ ᱡᱩᱫᱤ ᱠᱚ ᱵᱟᱲᱟᱭ ᱧᱟᱢᱟ, ᱮᱱᱠᱷᱟᱱ ᱱᱤᱦᱟᱹᱛ ᱠᱚ ᱢᱟᱱᱟᱣ ᱵᱟᱛᱟᱣᱟ᱾ ᱡᱟᱦᱟᱸ ᱛᱤᱱ ᱵᱷᱳᱨ ᱵᱟᱝ ᱠᱚ ᱵᱟᱲᱟᱭ ᱧᱟᱢ ᱟᱠᱟᱫᱼᱟ ᱟᱨ ᱵᱟᱝ ᱠᱚ ᱛᱩᱱᱠᱷᱤ ᱛᱚᱞᱟᱥ ᱟᱠᱟᱫᱼᱟ, ᱟᱠᱚᱛᱮ ᱟᱨ ᱵᱟᱲᱟᱭ ᱨᱮᱭᱟᱜ ᱵᱟᱝ ᱠᱚ ᱨᱤᱠᱟᱹ ᱟᱠᱟᱫᱼᱟ, ᱩᱱ ᱵᱷᱳᱨ ᱫᱚ ᱱᱤᱛᱚᱜ ᱢᱟ ᱜᱚᱢᱠᱮ, ᱱᱤᱛᱚᱜ ᱚᱠᱚᱭ ᱦᱚᱸ ᱵᱟᱠᱚ ᱢᱟᱱᱟᱣ ᱵᱟᱛᱟᱣ ᱠᱚᱣᱟ᱾ ᱵᱟᱹᱲᱤᱡ ᱪᱟᱞᱟᱜ ᱠᱟᱱᱟ, ᱛᱚ ᱯᱳᱭᱞᱳ ᱠᱟᱭᱛᱮ ᱢᱟ ᱥᱟᱞᱠᱷᱟᱱ ᱢᱩᱨᱢᱩ ᱚᱱᱟ ᱟᱯᱮᱭᱟᱜ ᱠᱟᱛᱷᱟ ᱢᱟᱱᱟᱣ ᱵᱟᱛᱟᱣᱟ, ᱛᱚ ᱚᱱᱟ ᱤᱫᱤ ᱠᱟᱛᱮ ᱪᱮᱫ ᱵᱤᱱ ᱞᱟᱹᱭᱟ? ᱥᱟᱞᱠᱷᱟᱱ ᱢᱩᱨᱢᱩ ᱫᱚ ᱪᱤᱞᱤ ᱠᱟᱱᱟ? ᱩᱱᱤ ᱫᱚ ᱥᱟᱶᱛᱟ ᱨᱤᱱᱤᱡ ᱪᱤᱞᱤ ᱦᱚᱸ ᱵᱟᱝ ᱠᱟᱱᱟ᱾ ᱢᱩᱬ ᱠᱟᱛᱷᱟ ᱫᱚ ᱦᱩᱭᱩᱜ ᱠᱟᱱᱟ, ᱥᱟᱞᱠᱷᱟᱱ ᱢᱩᱨᱢᱩ ᱫᱚ ᱟᱥᱮᱠᱟ ᱫᱚ ᱵᱟᱭ ᱵᱟᱛᱟᱣᱟ᱾ ᱱᱚᱣᱟ ᱠᱷᱟᱹᱛᱤᱨ ᱵᱟᱭ ᱵᱟᱛᱟᱣᱟ, ᱟᱥᱮᱠᱟ ᱫᱚ ᱢᱤᱫᱴᱟᱝ ᱥᱟᱶᱛᱟ ᱛᱩᱞᱩᱡ ᱨᱮᱭᱟᱜ ᱠᱟᱱᱟ, ᱞᱮᱠᱤᱱ ᱟᱡ ᱫᱚ ᱥᱟᱶᱛᱟ ᱛᱩᱞᱩᱡ ᱨᱤᱱᱤᱡ ᱵᱟᱝ ᱠᱟᱱᱟ᱾ ᱵᱚᱨᱚᱣᱟᱭ ᱠᱟᱱᱟ ᱯᱮ ᱪᱮᱛᱟ ᱜᱚᱢᱠᱮ? ᱱᱟᱯᱟᱭ ᱠᱩᱠᱞᱤ᱾ ᱥᱟᱞᱠᱷᱟᱱ ᱫᱚ ᱪᱤᱞᱤ ᱠᱟᱱ ᱛᱮᱢ ᱵᱚᱛᱚᱨᱟᱭᱟ? ᱩᱱᱤ ᱢᱟ ᱟᱡᱛᱮ ᱟᱡ ᱮ ᱵᱚᱛᱚᱨᱚᱜ ᱠᱟᱱᱟ᱾ ᱥᱟᱞᱠᱷᱟᱱ ᱫᱚ ᱢᱤᱫᱴᱟᱝ ᱢᱟᱹᱱᱢᱤ ᱠᱟᱱᱟᱭ᱾ ᱥᱟᱞᱠᱷᱟᱱ ᱫᱚ ᱢᱤᱫᱴᱟᱝ ᱨᱟᱡᱽᱟᱹᱨᱤ ᱜᱚᱢᱠᱮ ᱠᱟᱱᱟᱭ, RSS ᱨᱤᱱᱤᱡ ᱢᱮᱢᱵᱚᱨ ᱠᱟᱱᱟᱭ᱾ ᱩᱱᱤ ᱫᱚ ᱟᱡᱟᱜ ᱠᱟᱹᱢᱤ ᱨᱮ ᱟᱡ ᱮ ᱠᱟᱹᱢᱤᱭᱟ, ᱩᱱᱤ ᱫᱚ ᱵᱷᱳᱴ ᱮ ᱵᱮᱯᱟᱨᱟ, ᱩᱱᱤ ᱫᱚ ᱨᱟᱡᱽᱱᱤᱛᱤ ᱨᱮᱭ ᱛᱤᱸᱜᱩᱭᱟᱭ, ᱩᱱᱤ ᱫᱚ ᱫᱷᱚᱨᱚᱢ ᱧᱩᱛᱩᱢ ᱛᱮ, ᱥᱟᱶᱛᱟ ᱧᱩᱛᱩᱢ ᱛᱮ ᱦᱚᱲᱮ ᱢᱤᱫ ᱠᱚᱣᱟᱭ, ᱡᱩᱢᱤᱫ ᱠᱚᱣᱟᱭ ᱟᱨᱮ ᱤᱫᱤ ᱠᱚᱣᱟ ᱟᱨ ᱵᱷᱳᱴ ᱮ ᱟᱹᱠᱷᱨᱤᱧᱟ᱾ ᱡᱟᱦᱟᱸ ᱞᱮᱠᱟ ᱳᱭᱮᱥᱴ ᱵᱮᱝᱜᱚᱞ ᱨᱮ ᱢᱚᱢᱚᱛᱟ ᱫᱤᱫᱤ ᱴᱷᱮᱱᱮ ᱟᱹᱠᱷᱨᱤᱧ ᱠᱮᱜᱼᱟ, ᱚᱱᱟ ᱢᱟᱲᱟᱝ BJP ᱨᱮ ᱟᱹᱠᱷᱨᱤᱧ ᱠᱮᱜᱼᱟᱭ, ᱟᱨᱦᱚᱸ ᱚᱱᱟ ᱛᱟᱞᱟᱨᱮ ᱟᱹᱠᱷᱨᱤᱧ ᱠᱮᱜᱼᱟᱭ RJD ᱴᱷᱮᱱ, ᱞᱟᱞᱩ ᱯᱨᱚᱥᱟᱫᱽ, ᱵᱟᱝᱟ, ᱩᱱᱤ, ᱦᱳᱭ, RJD ᱴᱷᱮᱱ, ᱨᱟᱥᱴᱨᱤᱭᱚ ᱡᱚᱱᱚᱛᱟ ᱫᱚᱞ ᱴᱷᱮᱱᱮ ᱟᱹᱠᱷᱨᱤᱧ ᱠᱮᱜᱼᱟ᱾ ᱩᱱᱤ ᱫᱚ ᱵᱷᱳᱴ ᱵᱮᱯᱟᱨᱤᱡ ᱠᱟᱱᱟᱭ ᱵᱟᱵᱟ, ᱩᱱᱤ ᱫᱚ ᱥᱟᱶᱛᱟ ᱛᱟᱞᱟ ᱨᱤᱱᱤᱡ ᱦᱚᱲ ᱫᱚᱭ ᱵᱟᱝ ᱠᱟᱱᱟ᱾ ᱱᱤᱛᱚᱜ ᱧᱮᱞᱮᱱᱟ ᱥᱟᱞᱠᱷᱟᱱ ᱢᱩᱨᱢᱩ ᱡᱟᱦᱮᱨ ᱠᱚᱨᱮ ᱠᱚ ᱵᱚᱸᱜᱟ ᱟᱫᱮᱭᱟ, ᱛᱚ ᱜᱩᱨᱩ ᱜᱚᱢᱠᱮ ᱢᱟ ᱵᱟᱠᱚ ᱵᱚᱸᱜᱟ ᱟᱠᱟᱫᱮᱭᱟ, ᱛᱚ ᱚᱱᱟ ᱤᱫᱤ ᱠᱟᱛᱮ ᱪᱮᱫ ᱞᱟᱹᱭ ᱥᱟᱱᱟ ᱵᱤᱱᱟ? ᱜᱩᱨᱩ ᱜᱚᱢᱠᱮ ᱫᱚ ᱵᱟᱠᱚ ᱵᱚᱸᱜᱟᱭᱟ᱾ ᱪᱮᱫᱟᱜ? ᱜᱩᱨᱩ ᱜᱚᱢᱠᱮ ᱫᱚ ᱡᱟᱦᱮᱨ ᱵᱚᱸᱜᱟ ᱫᱚᱭ ᱵᱟᱝ ᱠᱟᱱᱟ᱾ ᱥᱟᱞᱠᱷᱟᱱ ᱢᱩᱨᱢᱩ ᱵᱟᱠᱚ ᱵᱚᱸᱜᱟ ᱟᱫᱮᱭᱟ? ᱥᱟᱞᱠᱷᱟᱱ ᱢᱩᱨᱢᱩ ᱫᱚᱠᱚ ᱵᱚᱸᱜᱟ ᱟᱫᱮᱭᱟ, ᱩᱱᱠᱩ ᱫᱚ ᱠᱚᱠᱞᱚ ᱫᱚ᱾ ᱩᱱᱤ ᱫᱚ ᱵᱚᱸᱜᱟ ᱠᱚ ᱪᱤᱞᱤ ᱠᱟᱱᱟ ᱠᱚ ᱵᱟᱲᱟᱭ ᱛᱮ? ᱥᱟᱞᱠᱷᱟᱱ ᱢᱩᱨᱢᱩ ᱢᱟ LLB, M.Com ᱜᱚᱴᱟ ᱠᱚ ᱚᱞ ᱟᱹᱪᱩᱨᱮ ᱠᱟᱱᱟ᱾ ᱩᱱᱤ ᱵᱚᱸᱜᱟ ᱨᱮᱭᱟᱜ ᱰᱮᱯᱷᱤᱱᱮᱥᱚᱱ ᱵᱟᱲᱟᱭ ᱛᱮ? ᱵᱚᱸᱜᱟ ᱨᱮᱭᱟᱜ ᱰᱮᱯᱷᱤᱱᱮᱥᱚᱱ ᱵᱟᱲᱟᱭᱟ? ᱭᱟ, ᱵᱚᱸᱜᱟ ᱫᱚᱠᱚ ᱩᱱᱠᱩ ᱠᱟᱱᱟ ᱡᱟᱦᱟᱸᱭ ᱪᱮ ᱵᱟᱝ ᱠᱚ ᱧᱮᱞᱚᱜᱼᱟ᱾ ᱵᱚᱸᱜᱟ ᱫᱚᱠᱚ ᱩᱱᱠᱩ ᱠᱟᱱᱟ ᱡᱟᱦᱟᱸᱭ ᱪᱮ ᱵᱟᱝ ᱧᱮᱞ ᱠᱟᱛᱮ ᱠᱟᱹᱢᱤ ᱠᱚ ᱥᱟᱹᱜᱩᱱ ᱛᱟᱢᱟ᱾ ᱵᱚᱸᱜᱟ ᱫᱚᱠᱚ ᱩᱱᱠᱩ ᱠᱟᱱᱟ᱾ ᱛᱚ ᱥᱟᱞᱠᱷᱟᱱ ᱢᱩᱨᱢᱩ ᱫᱚ ᱡᱟᱦᱮᱨ ᱨᱮᱠᱚ ᱵᱚᱸᱜᱟ ᱟᱫᱮᱭᱟ᱾ ᱩᱱᱤ ᱫᱚ ᱢᱤᱫᱴᱟᱝ ᱚᱱᱟ ᱫᱷᱚᱨᱚᱢ ᱜᱮ ᱤᱫᱤᱭᱮᱫᱼᱟᱭ, ᱯᱨᱟᱭ ᱥᱟᱞᱠᱷᱟᱱ ᱫᱷᱚᱨᱚᱢ, ᱥᱟᱨᱱᱟ ᱫᱷᱚᱨᱚᱢ ᱧᱩᱛᱩᱢ ᱛᱮ ᱥᱟᱞᱠᱷᱟᱱ ᱫᱷᱚᱨᱚᱢᱮ ᱤᱫᱤᱭᱮᱫᱼᱟ᱾ ᱚᱠᱟ ᱞᱮᱠᱟ ᱥᱟᱞᱠᱷᱟᱱ ᱫᱷᱚᱨᱚᱢ? ᱩᱱᱤ ᱫᱚ ᱡᱟᱦᱮᱨ ᱜᱟᱲ ᱨᱮ ᱵᱚᱸᱜᱟ ᱵᱩᱨᱩᱭ ᱢᱩᱪᱟᱹᱫᱮᱜᱼᱟ, ᱩᱱᱤ ᱫᱚ ᱟᱡ ᱜᱮ ᱥᱮᱵᱟ ᱚᱪᱚᱜ ᱮ ᱧᱟᱢ ᱠᱟᱱᱟ᱾ ᱡᱟᱦᱮᱨ ᱜᱟᱲ ᱨᱮ ᱥᱤᱢ ᱵᱚᱸᱜᱟ, ᱥᱤᱢ ᱪᱤᱭᱟᱹ ᱢᱟᱭᱟᱝ ᱵᱚᱸᱜᱟᱭ ᱢᱩᱪᱟᱹᱫᱮᱜᱼᱟ, ᱩᱱᱤ ᱫᱚ ᱟᱡᱟᱜ, ᱢᱟᱱᱮ, ᱟᱡ ᱫᱚ ᱵᱮᱨᱮᱞ ᱫᱟᱜ ᱵᱚᱸᱜᱟᱭ ᱧᱟᱢ ᱠᱟᱱᱟ, ᱟᱨ ᱵᱷᱤᱛᱟᱹᱨ ᱨᱮᱦᱚᱸ ᱵᱮᱨᱮᱞ ᱫᱟᱜ ᱵᱚᱸᱜᱟᱭ ᱧᱟᱢ ᱠᱟᱱᱟ᱾ ᱢᱟᱲᱟᱝ ᱱᱚᱣᱟ ᱠᱚ ᱢᱮᱱᱮᱫ ᱫᱚ, "ᱡᱚᱲᱚ ᱦᱤ ᱡᱤᱵᱚᱱᱚ", ᱫᱟᱜ ᱜᱮ ᱡᱤᱵᱚᱱ ᱠᱟᱱᱟ, ᱫᱟᱜ ᱛᱮᱜᱮ ᱵᱚᱸᱜᱟ ᱵᱩᱨᱩ ᱠᱚ ᱟᱛᱟᱝᱟ᱾ ᱮᱱᱠᱷᱟᱱ ᱟᱡ ᱢᱟᱭ ᱵᱚᱸᱜᱟ ᱠᱟᱱᱟ, ᱮᱱᱠᱷᱟᱱ ᱥᱟᱞᱠᱷᱟᱱ ᱠᱩᱞᱤᱭᱮ ᱯᱮ ᱥᱮ, ᱫᱟᱠᱟ ᱫᱚᱭ ᱡᱚᱢᱮᱜᱼᱟ ᱪᱮ ᱵᱟᱝᱟ? ᱪᱮ ᱵᱮᱨᱮᱞ ᱫᱟᱜ ᱧᱩ ᱛᱮᱜᱮ ᱱᱤᱛ ᱫᱷᱟᱹᱵᱤᱡ ᱢᱮᱱᱟᱭᱟ? ᱵᱚᱸᱜᱟ ᱠᱟᱱ ᱛᱟᱠᱚ ᱫᱚᱭ᱾ ᱚᱱᱟ ᱫᱚ ᱩᱱᱠᱩ ᱢᱚᱦᱟᱪᱟᱞ ᱠᱚ ᱪᱟᱹᱞᱩ ᱟᱠᱟᱫᱼᱟ, ᱟᱵᱚ ᱵᱷᱤᱲᱠᱟᱹᱣ ᱞᱟᱹᱜᱤᱫ, ᱟᱵᱚ ᱪᱷᱤᱱᱜᱟᱹᱣ ᱞᱟᱹᱜᱤᱫ ᱢᱚᱦᱟᱪᱟᱞ ᱠᱚ ᱪᱟᱹᱞᱩ ᱟᱠᱟᱫᱼᱟ᱾ ᱪᱤᱠᱟᱹᱛᱮ? ᱩᱱᱤ RSS agent ᱠᱟᱱᱟᱭ᱾ ᱟᱨᱮ ᱵᱷᱟᱹᱭ, ᱩᱱᱤ RSS ᱫᱚ ᱱᱚᱣᱟᱭ ᱢᱮᱱ ᱟᱠᱟᱫᱼᱟ, ᱦᱤᱱᱫᱩᱛᱛᱚ, ᱦᱤᱱᱫᱩ ᱫᱤᱥᱚᱢ ᱦᱤᱱᱫᱩᱭᱟ᱾ ᱚᱠᱟ ᱫᱷᱚᱨᱚᱢ ᱛᱮ ᱤᱫᱤᱭᱮᱫ ᱵᱚᱱ ᱛᱮ? ᱚᱠᱚᱭ? ᱩᱱᱤ ᱢᱟ ᱥᱟᱨᱱᱟ ᱫᱷᱚᱨᱚᱢ ᱛᱮᱜᱮ ᱤᱫᱤᱭᱮᱫ ᱵᱚᱱᱟᱭ ᱛᱚ᱾ ᱥᱟᱨᱱᱟ ᱫᱷᱚᱨᱚᱢ ᱛᱮᱫᱚ ᱤᱫᱤᱭᱮᱫ ᱵᱚᱱ ᱠᱷᱟᱱ ᱫᱚ ᱦᱩᱱᱟᱹᱝ ᱥᱟᱨᱱᱟ ᱫᱷᱚᱨᱚᱢ ᱨᱮᱭᱟᱜ ᱱᱮᱢ ᱱᱮᱢᱟᱪᱟᱨ ᱛᱟᱦᱮᱱᱟ᱾ ᱟᱡ ᱡᱟᱦᱟᱸᱭ ᱫᱷᱚᱨᱚᱢᱮ ᱢᱮᱱᱮᱫ ᱫᱚ, ᱚᱱᱟ ᱫᱷᱚᱨᱚᱢ ᱨᱮ, ᱥᱟᱨᱱᱟ ᱫᱷᱚᱨᱚᱢ ᱨᱮᱭᱟᱜ ᱱᱮᱢ ᱱᱮᱢᱟᱪᱟᱨ ᱪᱮᱫ ᱢᱮᱱᱟᱜ ᱛᱮ? ᱢᱤᱫᱴᱟᱝ ᱮᱠᱡᱟᱢᱯᱚᱞ ᱮ ᱞᱟᱹᱭ ᱫᱟᱲᱮᱭᱟᱜᱼᱟ ᱠᱤ? ᱩᱱᱤ ᱢᱟ M.Com, LLB ᱞᱟᱹᱭᱮᱫ ᱠᱟᱱ ᱫᱚᱭ᱾ ᱦᱩᱭ ᱫᱟᱲᱮᱭᱟᱜᱼᱟ ᱩᱱᱤ ᱫᱚ ᱠᱚᱞᱮᱡᱽ ᱟᱠᱟᱫ, ᱮᱢ ᱟᱠᱟᱫ ᱟᱹᱰᱤ ᱠᱤᱪᱷᱩ, ᱮᱠᱮᱱ ᱥᱟᱶᱛᱟ ᱨᱮᱱᱟᱜ ᱱᱚᱞᱮᱡᱽ ᱫᱚ ᱟᱞᱮᱭᱤᱡ ᱜᱩᱛᱤ ᱠᱚᱲᱟ ᱤᱱᱟᱹᱜ ᱱᱚᱞᱮᱡᱽ ᱵᱟᱹᱱᱩᱜ ᱛᱟᱭᱟ, ᱪᱮᱛᱟᱜ ᱦᱚᱸ ᱵᱟᱹᱱᱩᱜ ᱛᱟᱭᱟ, ᱪᱮᱫ ᱦᱚᱸ ᱵᱟᱭ ᱵᱟᱰᱟᱭᱟ᱾ ᱫᱤᱥᱚᱢ ᱦᱚᱲ ᱵᱟᱠᱷᱨᱟ ᱪᱮᱫ ᱞᱟᱹᱭ ᱥᱟᱱᱟᱭᱮᱫ ᱵᱮᱱᱟ ᱥᱟᱞᱠᱷᱟᱱ ᱢᱩᱨᱢᱩ ᱤᱫᱤ ᱠᱟᱛᱮ? ᱥᱟᱞᱠᱷᱟᱱ ᱢᱩᱨᱢᱩ ᱤᱫᱤ ᱠᱟᱛᱮ ᱫᱚ ᱛᱮᱦᱮᱧ ᱥᱟᱞᱠᱷᱟᱱ ᱢᱩᱨᱢᱩ ᱡᱟᱦᱟᱸ ᱛᱤᱱᱟᱹᱜ ᱦᱚᱲ ᱜᱮ ᱟᱹᱰᱤᱡ ᱟᱠᱟᱫ ᱠᱚᱣᱟᱭ, ᱟᱹᱰᱤᱡ ᱟᱠᱟᱫ ᱠᱚᱣᱟᱭ, ᱛᱮᱦᱮᱧ ᱮ ᱮᱲᱮᱭᱮᱫ ᱠᱚᱣᱟ, ᱜᱟᱯᱟᱭ ᱮᱲᱮ ᱠᱚᱣᱟ, ᱢᱮᱭᱟᱝ ᱫᱚᱠᱚ ᱫᱷᱚᱨᱟᱭᱮᱭᱟ᱾ ᱡᱟᱦᱟᱸ ᱞᱮᱠᱟ ᱩᱱᱤ ᱫᱚ ᱨᱟᱭᱨᱚᱝᱯᱩᱨ ᱥᱚᱵ ᱰᱤᱵᱷᱤᱡᱚᱱ ᱨᱤᱱᱤᱡ ᱠᱟᱱᱟᱭ, ᱢᱟᱱᱮ ᱵᱟᱢᱚᱱᱜᱷᱟᱴᱤ ᱥᱚᱵ ᱰᱤᱵᱷᱤᱡᱚᱱ ᱨᱤᱱᱤᱡ ᱠᱟᱱᱟᱭ, ᱩᱯᱩᱨ ᱵᱮᱲᱟ ᱛᱟᱭ ᱟᱹᱛᱩ᱾ ᱨᱟᱭᱨᱚᱝᱯᱩᱨ ᱥᱚᱵ ᱰᱤᱵᱷᱤᱡᱚᱱ ᱨᱮᱠᱚ ᱫᱷᱚᱨᱟ ᱠᱮᱫᱮ ᱛᱮ ᱴᱷᱤᱠᱟᱹ ᱠᱮᱫᱮᱭᱟ ᱠᱚ, ᱢᱚᱭᱩᱨᱵᱷᱚᱸᱡᱽ ᱨᱮ MP ᱛᱤᱸᱜᱩᱭᱮᱱᱟᱭ, ᱚᱸᱰᱮ ᱠᱷᱚᱱ ᱠᱚ ᱴᱷᱤᱠᱟᱹ ᱠᱮᱫᱮᱭᱟ, ᱫᱟᱹᱲ ᱠᱮᱜᱼᱟᱭ ᱛᱟᱭᱚᱢ ᱫᱚ ᱡᱷᱟᱲᱠᱷᱚᱸᱰ ᱛᱮ᱾ ᱡᱷᱟᱲᱠᱷᱚᱸᱰ ᱨᱮᱠᱚ ᱴᱷᱤᱠᱟᱹ ᱠᱮᱫᱮᱭᱟ, ᱮᱠ ᱱᱚᱢᱵᱚᱨ ᱱᱩᱭ ᱠᱩᱢᱵᱽᱲᱩ ᱠᱟᱱᱟᱭ, ᱮᱠ ᱱᱚᱢᱵᱚᱨ ᱱᱩᱭ ᱫᱚ ᱫᱟᱞᱟᱞᱤ ᱠᱟᱱᱟᱭ RSS ᱨᱤᱱᱤᱡ, ᱮᱠ ᱱᱚᱢᱵᱚᱨ ᱚᱱᱟ ᱫᱷᱚᱨᱚᱢ ᱧᱩᱛᱩᱢ ᱛᱮ ᱵᱷᱳᱴ ᱵᱮᱯᱟᱨᱤᱡ ᱠᱟᱱᱟᱭ, ᱥᱟᱶᱛᱟ ᱧᱩᱛᱩᱢ ᱛᱮ ᱵᱷᱳᱴ ᱵᱮᱯᱟᱨᱤᱡ ᱠᱟᱱᱟᱭ᱾ ᱚᱸᱰᱮ ᱠᱷᱚᱱ ᱪᱟᱞᱟᱣᱮᱱᱟ ᱵᱮᱝᱜᱚᱞ, ᱵᱮᱝᱜᱚᱞ ᱨᱮᱦᱚᱸ ᱱᱤᱛ ᱠᱚ ᱴᱷᱤᱠᱟᱹ ᱟᱠᱟᱫᱮᱭᱟ, ᱥᱳᱥᱟᱞ ᱢᱤᱰᱤᱭᱟ ᱯᱮ ᱧᱮᱞᱮᱫ ᱜᱮᱭᱟ ᱯᱟᱞᱮᱱᱚᱜ, ᱚᱱᱟ ᱪᱤᱠᱟᱹ ᱵᱟᱹᱭ ᱵᱟᱹᱭᱛᱮ ᱟᱥᱟᱢ ᱥᱮᱫ ᱮ ᱛᱟᱵᱚᱜ ᱠᱟᱱᱟ᱾ ᱤᱱᱟᱹ ᱛᱟᱭᱚᱢ ᱫᱚ ᱟᱫᱚᱜᱼᱟ ᱪᱮ ᱚᱠᱟᱜᱼᱟᱭ ᱟᱡ ᱮ ᱵᱩᱡᱷᱟᱹᱣᱟ᱾ ᱱᱤᱛᱚᱜ ᱢᱟ ᱜᱚᱡ ᱦᱚᱲ ᱞᱮᱠᱟ ᱯᱷᱳᱴᱳ ᱠᱚ ᱟᱨᱟᱣᱟᱭ ᱠᱟᱱᱟ, ᱯᱟᱞᱮᱱ ᱚᱱᱟ ᱥᱚᱢᱚᱭ ᱛᱟᱭ ᱥᱮᱴᱮᱨᱚᱜ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱮᱛᱠᱩᱸᱫᱽᱨᱤ ᱵᱚᱱᱚᱛ ᱨᱮᱱᱟᱜ ᱟᱥᱮᱠᱟ ᱰᱟᱹᱨ ᱚᱯᱷᱤᱥ ᱩᱢᱤᱨᱫᱟ ᱨᱮ ᱦᱩᱭᱮᱱ ᱫᱩᱯᱩᱲᱩᱵ ᱨᱮ ᱥᱮᱴᱮᱨ ᱠᱚ ᱛᱟᱦᱮᱸ ᱠᱟᱱᱟ ᱢᱩᱬᱩᱫ ᱛᱟᱞᱢᱟ ᱟᱥᱮᱠᱟ ᱨᱟᱭᱨᱚᱝᱯᱩᱨ, ᱟᱥᱮᱠᱟ ᱰᱟᱹᱨ ᱚᱯᱷᱤᱥ ᱰᱤᱜᱽᱨᱤᱯᱚᱦᱤ ᱵᱟᱞᱮᱥᱚᱨ, ᱠᱩᱛᱷᱟᱵᱟᱫᱤ ᱰᱟᱹᱨ ᱚᱯᱷᱤᱥ, ᱨᱟᱡᱽᱵᱟᱥᱟ ᱰᱟᱹᱨ ᱚᱯᱷᱤᱥ, ᱠᱷᱟᱫᱤᱥᱟᱞ ᱰᱟᱹᱨ ᱚᱯᱷᱤᱥ, ᱵᱤᱡᱽᱴᱚᱞᱟ ᱰᱟᱹᱨ ᱚᱯᱷᱤᱥ, ᱯᱮᱥᱟ ᱜᱚᱱᱴᱷᱚᱱ ᱯᱟᱨᱜᱟᱱᱟ ᱢᱚᱦᱚᱞ ᱥᱟᱶᱛᱮ ᱟᱹᱰᱤ ᱜᱟᱱ ᱜᱚᱱᱴᱷᱚᱱ ᱨᱮᱱ ᱨᱟᱹᱥᱤᱭᱟᱹ ᱠᱚ ᱥᱮᱴᱮᱨ ᱞᱮᱱᱟ᱾ ᱥᱟᱸᱜᱮ ᱜᱚᱱᱴᱷᱚᱱ ᱟᱨ ᱨᱟᱹᱥᱤᱭᱟᱹ ᱠᱚᱣᱟᱜ ᱥᱮᱞᱮᱫ ᱛᱮ ᱫᱩᱯᱩᱲᱩᱵ ᱥᱟᱹᱜᱩᱱ ᱮᱱᱟ᱾ ᱫᱟᱨᱟᱭ ᱠᱟᱱ ᱫᱤᱱ ᱜᱚᱴᱟ ᱵᱷᱟᱨᱚᱛ ᱫᱤᱥᱚᱢ ᱨᱮ ᱱᱚᱣᱟ ᱠᱟᱛᱷᱟ ᱯᱟᱥᱱᱟᱜ ᱢᱟ ᱠᱩᱠᱢᱩ ᱫᱚᱦᱚ ᱠᱟᱛᱮ ᱛᱟᱲᱟᱢ ᱰᱟᱦᱟᱨ ᱞᱟᱦᱟ ᱤᱫᱤ ᱨᱮᱱᱟᱜ ᱠᱚ ᱨᱤᱠᱟᱹ ᱠᱮᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱥᱚᱨᱮᱱ᱾ ᱢᱟ ᱥᱟᱶ ᱜᱮ ᱟᱵᱤᱱᱟᱜ ᱩᱯᱨᱩᱢ? ᱟᱹᱞᱤᱧ ᱫᱚ ᱧᱩᱛᱩᱢ ᱫᱚ ᱦᱟᱸᱜ ᱢᱚᱛᱤᱨᱟᱢ ᱥᱚᱨᱮᱱ, ᱠᱳᱴᱷᱟᱵᱟᱲᱤ ᱪᱟᱸᱜᱟ ᱟᱥᱮᱠᱟ ᱨᱤᱱ ᱥᱩᱛᱨᱮᱛ ᱠᱟᱱᱟᱞᱤᱧ᱾ ᱟᱫᱚ ᱜᱚᱢᱠᱮ, ᱱᱚᱰᱮ ᱢᱟᱱᱮ ᱩᱱᱟᱹᱜ ᱫᱤᱱ ᱠᱷᱚᱱᱟᱜ ᱪᱤᱴᱷᱤ ᱥᱟᱠᱟᱢ ᱪᱷᱟᱨᱟᱣ ᱯᱟᱥᱱᱟᱣ ᱱᱤᱱᱟᱹᱜ ᱦᱚᱲ ᱪᱮᱫᱟᱜ ᱠᱚ ᱡᱟᱣᱨᱟ ᱟᱠᱟᱱᱟ, ᱞᱟᱹᱭ ᱵᱤᱱ ᱥᱮ? ᱟᱫᱚ ᱩᱱᱟᱹᱜ ᱠᱚᱢ ᱪᱮᱫᱟᱜ ᱠᱚ ᱡᱟᱣᱨᱟᱭᱮᱱᱟ? ᱡᱟᱣᱨᱟ ᱨᱮᱱᱟᱜ ᱠᱟᱨᱚᱱ ᱫᱚ ᱱᱚᱣᱟ ᱠᱟᱱᱟ, ᱢᱤᱫ ᱫᱚ ᱥᱤᱛᱩᱝ ᱦᱚᱸ ᱱᱟᱥᱮ ᱦᱩᱭᱩᱜ ᱠᱟᱱ ᱛᱟᱦᱮᱸ, ᱟᱨ ᱢᱤᱫ ᱫᱚ ᱱᱚᱝᱠᱟᱱᱟᱜ ᱫᱩᱯᱲᱩᱵ ᱩᱱᱟᱹᱜ ᱵᱟᱝ ᱦᱩᱭ ᱟᱠᱟᱱᱟ, ᱢᱮᱱ ᱫᱮᱭᱟ ᱦᱚᱲ ᱠᱚ ᱡᱟᱣᱨᱟᱜᱼᱟ ᱥᱮ ᱵᱟᱠᱚ ᱡᱟᱣᱨᱟᱜᱼᱟ, ᱱᱚᱜᱼᱚ ᱱᱚᱣᱟ ᱦᱚᱸ ᱟᱠᱚᱣᱟᱜ ᱢᱚᱱᱮ ᱨᱮ ᱦᱤᱫᱤᱡ ᱛᱟᱦᱮᱸ ᱠᱟᱱ ᱠᱷᱟᱹᱛᱤᱨ ᱦᱚᱸ᱾ ᱚᱠᱟ ᱚᱠᱟ ᱡᱮᱞᱟ ᱠᱷᱚᱱᱟᱜ ᱦᱚᱲ ᱠᱚ ᱦᱮᱡ ᱞᱮᱱᱟ? ᱱᱚᱰᱮᱱᱟᱜ ᱛᱮᱦᱮᱧᱟᱜ? ᱦᱳᱭ᱾ ᱛᱮᱦᱮᱧ ᱫᱚ ᱯᱟᱞᱮ ᱥᱤᱛᱩᱝ ᱠᱟᱱ ᱠᱟᱨᱚᱱ ᱠᱷᱟᱹᱛᱤᱨ ᱢᱤᱫ ᱫᱚ ᱚᱱᱟ ᱦᱚᱸ, ᱚᱱᱟ ᱠᱷᱟᱹᱛᱤᱨ ᱵᱟᱠᱚ ᱡᱟᱣᱨᱟ, ᱟᱨ ᱢᱤᱫ ᱫᱚ ᱱᱚᱝᱠᱟᱱᱟᱜ ᱫᱩᱯᱲᱩᱵ ᱱᱚᱣᱟ ᱮᱨᱤᱭᱟ ᱠᱚᱨᱮ ᱦᱚᱸ ᱵᱟᱝ ᱦᱩᱭ ᱟᱠᱟᱱᱟ, ᱯᱟᱞᱮᱫ ᱦᱩᱭᱩᱜᱼᱟ ᱥᱮ ᱵᱟᱭ ᱦᱩᱭᱩᱜᱼᱟ᱾ ᱪᱮᱫ ᱞᱮᱠᱟ ᱞᱮᱠᱷᱟᱱ ᱜᱚᱢᱠᱮ ᱟᱵᱚ ᱵᱚᱱ ᱡᱩᱢᱤᱫᱚᱜᱼᱟ, ᱞᱟᱹᱭ ᱵᱤᱱ ᱥᱮ? ᱡᱩᱢᱤᱫᱚᱜ ᱫᱚ ᱢᱤᱫ ᱢᱟ ᱢᱤᱫᱴᱤᱡ ᱚᱞ ᱰᱟᱦᱟᱨ ᱛᱮ ᱡᱩᱢᱤᱫ, ᱟᱨ ᱱᱚᱜᱼᱚ ᱱᱚᱝᱠᱟᱱᱟᱜ ᱢᱤᱴᱤᱝ ᱠᱚ ᱡᱩᱫᱤ ᱯᱚᱧᱪᱟᱭᱮᱛ ᱠᱮ ᱯᱚᱧᱪᱟᱭᱮᱛ, ᱴᱷᱟᱶ ᱠᱮ ᱴᱷᱟᱶ ᱦᱩᱭ ᱞᱮᱱᱠᱷᱟᱱ ᱡᱩᱢᱤᱫ ᱰᱟᱦᱟᱨ ᱦᱤᱡᱩᱜᱼᱟ᱾ ᱛᱚ ᱱᱚᱰᱮ ᱱᱚᱣᱟ ᱟᱥᱮᱠᱟ ᱢᱟᱫᱽᱫᱷᱚᱢ ᱛᱮ ᱛᱤᱱᱟᱹᱜ ᱦᱚᱲ ᱵᱚᱱ ᱡᱩᱢᱤᱫ ᱫᱟᱲᱮᱭᱟᱜᱼᱟ, ᱞᱟᱹᱭ ᱵᱤᱱ? ᱟᱫᱚ ᱡᱩᱢᱤᱫᱚᱜ ᱢᱟᱫᱽᱫᱷᱚᱢ ᱢᱟ ᱟᱥᱮᱠᱟ ᱜᱮ ᱦᱩᱱᱟᱹᱝᱚᱜ᱾ ᱟᱫᱚ ᱱᱚᱜᱼᱚ ᱱᱚᱝᱠᱟ ᱜᱮ ᱴᱷᱟᱶ ᱠᱮ ᱴᱷᱟᱶ ᱢᱤᱴᱤᱝ ᱫᱚᱦᱚ ᱞᱮᱠᱷᱟᱱ ᱢᱮᱱᱫᱟᱹᱧ ᱦᱤᱞᱳᱜ ᱡᱩᱢᱤᱫ ᱫᱚ ᱟᱨ ᱫᱚ ᱦᱤᱡᱩᱜ ᱜᱮᱭᱟ᱾ ᱱᱚᱣᱟ ᱢᱤᱫ ᱛᱮ ᱵᱚᱸᱜᱟ ᱵᱩᱨᱩ ᱱᱚᱰᱮ ᱜᱟᱞᱚᱪ ᱦᱩᱭᱱᱟ ᱥᱮ ᱟᱨ ᱪᱮᱫ ᱠᱚ ᱜᱟᱞᱚᱪ ᱦᱩᱭᱱᱟ? ᱦᱳᱭ, ᱱᱚᱰᱮ ᱫᱚ ᱪᱮᱫ ᱪᱮᱫ ᱜᱟᱞᱚᱪ ᱦᱩᱭᱱᱟ ᱱᱚᱰᱮ, ᱪᱮᱫ ᱪᱮᱫ? ᱛᱮᱦᱮᱧ ᱫᱚ ᱥᱟᱛᱟᱢ ᱫᱚ ᱛᱟᱦᱮᱸ ᱠᱟᱱᱟ ᱢᱤᱫ ᱛᱮ ᱯᱟᱨᱟᱵᱽ ᱯᱩᱱᱟᱹᱭᱚᱜ, ᱚᱱᱟ ᱥᱟᱶᱛᱮ ᱛᱟᱦᱮᱸ ᱠᱟᱱᱟ ᱚᱞᱪᱤᱠᱤ ᱨᱮᱱᱟᱜ ᱪᱷᱟᱨᱟᱣ, ᱥᱟᱶᱛᱮ ᱢᱟᱹᱡᱷᱤ ᱢᱟᱯᱟᱧᱡᱤ ᱠᱚᱣᱟᱜ ᱟᱠᱚᱣᱟᱜ ᱡᱩᱢᱤᱫ, ᱚᱱᱟ ᱠᱚ ᱤᱫᱤ ᱠᱟᱛᱮ ᱦᱚᱸ ᱜᱟᱯᱟᱞᱢᱟᱨᱟᱣ ᱛᱟᱦᱮᱸ ᱠᱟᱱᱟ᱾ ᱟᱨ ᱪᱮᱫ ᱠᱚ? ᱦᱮᱸ? ᱟᱨ ᱪᱮᱫ ᱠᱚ ᱥᱮ ᱤᱱᱟᱹ ᱜᱮ? ᱥᱟᱶᱛᱟ ᱨᱮᱱᱟᱜ ᱠᱟᱛᱷᱟ ᱠᱚ ᱦᱚᱸ ᱠᱟᱛᱷᱟ ᱠᱟᱱ ᱛᱟᱦᱮᱸ ᱠᱟᱱ ᱜᱮᱭᱟ᱾ ᱟᱫᱚ ᱤᱱᱟᱹᱝ ᱛᱤᱱᱟᱹᱜ ᱜᱟᱱ ᱦᱚᱲ ᱟᱵᱚᱣᱟᱜ ᱠᱟᱛᱷᱟ ᱨᱮ ᱮᱜᱽᱨᱤ ᱢᱮᱱᱟᱜ ᱵᱚᱱᱟ, ᱞᱟᱹᱭ ᱵᱤᱱ ᱥᱮ? ᱦᱳᱭ ᱵᱟ, ᱮᱜᱽᱨᱤ ᱜᱮᱭᱟ ᱵᱚ᱾ ᱡᱚᱛᱚ ᱦᱚᱲ ᱜᱮᱛᱚ? ᱦᱚᱸ, ᱡᱟᱦᱟᱸ ᱵᱟᱲᱟᱭᱚᱜ ᱠᱟᱱᱟ, 80% ᱫᱚ ᱦᱚᱲ ᱠᱚ ᱮᱜᱽᱨᱤ ᱞᱮᱠᱟ ᱵᱩᱡᱷᱟᱹᱜ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱹᱫᱤᱵᱟᱹᱥᱤ ᱥᱤᱠᱟᱹᱨᱤᱭᱟᱹ ᱜᱟᱶᱛᱟ ᱦᱚᱛᱮᱡᱛᱮ ᱥᱟᱯᱲᱟᱣ ᱞᱮᱱᱟ ᱢᱤᱫ ᱢᱟᱦᱟ ᱨᱮᱱᱟᱜ ᱡᱚᱥ ᱛᱩᱧ ᱦᱮᱯᱨᱟᱣ᱾ ᱡᱷᱟᱲᱠᱷᱚᱸᱰ ᱨᱟᱡᱽᱡᱚ ᱨᱮᱱᱟᱜ ᱯᱩᱨᱵᱚ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱨᱮ ᱢᱮᱱᱟᱜ ᱟᱢᱰᱟᱝᱨᱟ ᱟᱛᱳ ᱨᱮ 3 ᱮᱯᱨᱤᱞ ᱨᱚᱵᱤᱵᱟᱨ ᱢᱤᱫ ᱪᱟᱸᱫᱽᱢᱟᱨᱤ ᱡᱚᱥ ᱛᱩᱧ ᱦᱮᱯᱨᱟᱣ ᱦᱩᱭ ᱞᱮᱱᱟ᱾ ᱟᱨ ᱱᱚᱣᱟ ᱡᱚᱥ ᱛᱩᱧ ᱦᱮᱯᱨᱟᱣ ᱫᱚ ᱟᱹᱫᱤᱵᱟᱹᱥᱤ ᱥᱤᱠᱟᱹᱨᱤᱭᱟᱹ ᱜᱟᱶᱛᱟᱭ ᱥᱟᱯᱲᱟᱣ ᱞᱮᱫᱟ ᱢᱮᱱᱛᱮ ᱵᱟᱰᱟᱭ ᱟᱠᱟᱱᱟ᱾ ᱵᱮᱝᱜᱚᱞ, ᱩᱲᱤᱥᱥᱟ ᱥᱟᱶᱛᱮ ᱡᱷᱟᱲᱠᱷᱚᱸᱰ ᱨᱮᱱ ᱟᱭᱢᱟ ᱥᱤᱠᱟᱹᱨᱤᱭᱟᱹ ᱠᱚ ᱱᱚᱣᱟ ᱪᱟᱸᱫᱽᱢᱟᱨᱤ ᱡᱚᱥ ᱛᱩᱧ ᱦᱮᱯᱨᱟᱣ ᱨᱮᱠᱚ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱱᱚᱣᱟ ᱡᱚᱥ ᱛᱩᱧ ᱦᱮᱯᱨᱟᱣ ᱨᱮ ᱟᱹᱫᱤᱵᱟᱹᱥᱤ ᱥᱤᱠᱟᱹᱨᱤᱭᱟᱹ ᱜᱟᱶᱛᱟ ᱨᱮᱱ ᱥᱩᱛᱨᱮᱛ ᱯᱟᱨᱥᱮᱛ ᱥᱟᱶᱛᱮ ᱟᱛᱳ ᱢᱟᱹᱡᱷᱤ ᱵᱤᱡᱚᱭ ᱥᱚᱨᱮᱱ, ᱞᱚᱠᱠᱷᱚᱱ ᱢᱟᱱᱰᱤ, ᱥᱩᱠᱷᱮᱱᱫᱩ ᱠᱤᱥᱠᱩ, ᱩᱛᱛᱚᱢ ᱠᱩᱢᱟᱨ ᱢᱩᱨᱢᱩ ᱥᱟᱶᱛᱮ ᱟᱨᱦᱚᱸ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱪᱟᱠᱩᱞᱤᱭᱟᱹ ᱵᱞᱚᱠ ᱟᱢᱰᱟᱝᱨᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱦᱮᱸ ᱜᱚᱢᱠᱮ, ᱧᱩᱛᱩᱢ? ᱵᱤᱥᱥᱚᱱᱟᱛᱷ ᱢᱟᱨᱰᱤ ᱛᱟᱹᱞᱤᱧ᱾ ᱚᱠᱟ ᱠᱷᱚᱱ ᱵᱤᱱ ᱦᱮᱡ ᱟᱠᱟᱱᱟ? ᱫᱟᱢᱯᱟᱲᱟ, ᱱᱤᱪᱤᱛᱯᱩᱨ᱾ ᱟᱪᱪᱷᱟ, ᱱᱚᱰᱮ ᱫᱚ ᱛᱮᱦᱮᱧ ᱪᱮᱫ ᱞᱟᱹᱜᱤᱫ ᱯᱮ ᱦᱮᱡ ᱟᱠᱟᱱᱟ? ᱱᱚᱰᱮ ᱛᱤᱨᱚᱱᱫᱟᱡᱽ ᱯᱨᱚᱛᱤᱡᱳᱜᱤᱛᱟ ᱞᱟᱜᱟᱫ ᱛᱮᱞᱮ ᱦᱮᱡ ᱟᱠᱟᱱᱟ, ᱵᱷᱮᱡᱟ ᱛᱩᱧ ᱡᱟᱦᱟᱸ ᱵᱚᱱ ᱢᱮᱛᱟᱜ ᱠᱟᱱᱟ᱾ ᱦᱳᱭ᱾ ᱟᱨ ᱛᱤᱱᱟᱹᱜ ᱜᱟᱱ ᱥᱟᱸᱜᱮ ᱫᱟᱢᱯᱟᱲᱟ ᱠᱷᱚᱱ ᱯᱮ ᱦᱮᱡ ᱟᱠᱟᱱ ᱛᱟᱵᱚᱱᱟ? ᱟᱞᱮ ᱦᱮᱡ ᱠᱟᱱᱟ ᱚᱱᱛᱮ ᱠᱷᱚᱱ 15 ᱡᱚᱱ᱾ 15 ᱡᱚᱱ᱾ ᱦᱳᱭ᱾ ᱛᱚ ᱱᱚᱰᱮ ᱚᱝᱥᱚᱜᱨᱚᱦᱚᱱ ᱠᱟᱛᱮ ᱛᱤᱨᱚᱱᱫᱟᱡᱽ ᱯᱨᱚᱛᱤᱡᱳᱜᱤᱛᱟ ᱨᱮ ᱪᱮᱫ ᱞᱮᱠᱟ ᱵᱤᱱ ᱟᱹᱭᱠᱟᱹᱣ ᱮᱫᱟ ᱱᱚᱰᱮ ᱟᱹᱵᱤᱱ? ᱟᱹᱰᱤ ᱨᱟᱹᱥᱠᱟᱹ ᱜᱮᱞᱤᱧ ᱟᱹᱭᱠᱟᱹᱣ ᱠᱟᱜᱼᱟ, ᱟᱨ ᱱᱚᱝᱠᱟ ᱜᱮ ᱡᱮᱢᱚᱱ ᱪᱟᱞᱟᱣ ᱦᱤᱡᱩᱜ ᱢᱟ᱾ ᱱᱚᱰᱮ ᱛᱤᱱᱟᱹᱜ ᱜᱟᱱ ᱯᱨᱚᱛᱤᱡᱳᱜᱤ ᱠᱚ ᱚᱝᱥᱚᱜᱨᱚᱦᱚᱱ ᱟᱠᱟᱫᱟ? ᱱᱚᱰᱮ 300 ᱜᱟᱱ ᱠᱚ ᱦᱩᱭᱩᱜᱼᱟ᱾ 300 ᱜᱟᱱ ᱠᱚ ᱦᱩᱭᱩᱜᱼᱟ᱾ ᱦᱳᱭ᱾ ᱦᱮᱸ ᱜᱚᱢᱠᱮ, ᱧᱩᱛᱩᱢ? ᱧᱩᱛᱩᱢ ᱛᱟᱹᱞᱤᱧ ᱫᱚ ᱵᱤᱡᱚᱭ ᱥᱚᱨᱮᱱ, ᱟᱢᱰᱟᱝᱨᱟ ᱟᱛᱳ ᱨᱮ ᱢᱟᱹᱡᱷᱤ ᱜᱚᱢᱠᱮ ᱠᱟᱱᱟᱞᱤᱧ᱾ ᱦᱮᱸ, ᱛᱮᱦᱮᱧ ᱪᱮᱫ ᱠᱟᱹᱢᱤ ᱦᱚᱨᱟ ᱯᱮ ᱥᱟᱵ ᱟᱠᱟᱫᱟ? ᱛᱮᱦᱮᱧ ᱫᱚ, ᱛᱮᱦᱮᱧ ᱢᱟᱱᱮ ᱵᱷᱮᱡᱟ ᱛᱩᱧ ᱞᱮ ᱥᱟᱯᱲᱟᱣ ᱟᱠᱟᱫᱼᱟ᱾ ᱚᱱᱟ ᱨᱮ ᱜᱟᱶᱛᱟ ᱨᱮ ᱟᱹᱫᱤᱵᱟᱹᱥᱤ ᱥᱩᱥᱟᱹᱨᱤᱭᱟᱹ ᱜᱟᱶᱛᱟ ᱟᱢᱰᱟᱝᱨᱟ ᱠᱩᱨᱩᱢᱩᱴᱩ ᱛᱮ ᱚᱱᱟ ᱫᱚ ᱦᱩᱭᱩᱜ ᱠᱟᱱᱟ᱾ ᱛᱮᱦᱮᱧ ᱱᱮᱥ ᱫᱚ ᱫᱚᱥᱟᱨ ᱥᱮᱨᱢᱟ ᱠᱟᱱᱟ᱾ ᱚᱠᱟ ᱚᱠᱟ ᱠᱷᱚᱱ ᱯᱟᱨᱴᱤᱥᱤᱯᱮᱴ ᱟᱠᱟᱫᱟ ᱠᱚ? ᱚᱠᱟ ᱚᱠᱟ ᱡᱟᱭᱜᱟ ᱠᱷᱚᱱ? ᱱᱚᱣᱟ ᱯᱟᱨᱴᱤᱥᱤᱯᱮᱴ ᱫᱚ ᱡᱷᱟᱲᱠᱷᱚᱸᱰ, ᱵᱮᱝᱜᱚᱞ ᱜᱚᱴᱟ ᱥᱮᱱ ᱜᱮ ᱯᱟᱨᱴᱤᱥᱤᱯᱮᱴ ᱠᱟᱱᱟ᱾ ᱟᱨ ᱚᱱᱟ ᱠᱩᱨᱩᱢᱩᱴᱩ ᱤᱫᱤ ᱠᱟᱛᱮ ᱜᱮ ᱱᱚᱣᱟ ᱫᱚ ᱥᱟᱯᱲᱟᱣ ᱦᱩᱭ ᱠᱟᱱᱟ᱾ ᱟᱨ ᱛᱤᱱᱟᱹᱜ ᱜᱟᱱ ᱥᱤᱠᱟᱹᱨᱤᱭᱟᱹ ᱠᱚᱠᱚ ᱥᱮᱴᱮᱨ ᱟᱠᱟᱱᱟ? ᱥᱤᱠᱟᱹᱨᱤᱭᱟᱹ ᱢᱚᱴᱟᱢᱩᱴᱤ ᱢᱟᱱᱮ 1000 ᱠᱷᱚᱱᱟᱜ ᱪᱮᱛᱟᱱ ᱜᱮᱠᱚ ᱦᱩᱭᱩᱜᱼᱟ᱾ ᱜᱚᱢᱠᱮ, ᱱᱚᱣᱟ ᱵᱮᱡᱷᱟ ᱛᱩᱧ ᱦᱮᱯᱨᱟᱣ ᱨᱮᱱᱟᱜ ᱢᱩᱞ ᱡᱚᱥ ᱫᱚ ᱪᱮᱫ? ᱵᱷᱮᱡᱟ ᱛᱩᱧ ᱨᱮᱭᱟᱜ ᱢᱩᱞ ᱡᱚᱥ ᱫᱚ ᱱᱤᱭᱟᱹ ᱠᱟᱱᱟ ᱡᱮ ᱟᱵᱚ ᱥᱟᱶᱛᱟ ᱥᱮ ᱟᱹᱫᱤᱵᱟᱹᱥᱤ ᱨᱮᱭᱟᱜ ᱢᱤᱫᱴᱟᱝ ᱱᱚᱣᱟ ᱫᱚ ᱩᱯᱨᱩᱢ ᱠᱟᱱᱟ ᱡᱮ ᱟᱵᱚ ᱡᱮᱢᱚᱱ ᱱᱚᱣᱟ ᱵᱷᱮᱡᱟ ᱛᱩᱧ ᱨᱮ ᱟᱭᱢᱟ ᱦᱚᱲ ᱠᱚ ᱡᱮᱢᱚᱱ ᱠᱚ ᱩᱯᱨᱩᱢ ᱠᱚ ᱴᱷᱤᱠᱟᱹ ᱧᱟᱢ ᱢᱟ, ᱟᱨ ᱦᱟᱯᱮᱱ ᱫᱤᱱ ᱨᱮ ᱡᱟᱦᱟᱸ ᱠᱚ ᱡᱮᱢᱚᱱ ᱠᱚ ᱩᱭᱦᱟᱹᱨ ᱟᱹᱜᱩᱭ ᱢᱟ, ᱱᱚᱣᱟ ᱞᱟᱹᱜᱤᱫ ᱛᱮ ᱱᱚᱣᱟ ᱩᱯᱨᱩᱢ ᱫᱚ ᱵᱷᱮᱡᱟ ᱛᱩᱧ ᱨᱮ ᱥᱟᱯᱲᱟᱣ ᱟᱠᱟᱱᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾